ᱤᱧ ᱫᱚ ᱴᱩᱱᱟᱹ ᱜᱤᱧ ᱠᱩᱥᱤ ᱠᱟᱫᱮᱭᱟ, ᱩᱱᱤ ᱴᱷᱮᱱ ᱜᱤᱧ ᱡᱟᱶᱟᱭᱚᱜᱼᱟ᱾ ᱚᱸᱰᱮᱢ ᱡᱟᱶᱟᱭ, ᱪᱮᱫ ᱛᱮᱫ ᱢᱮᱱᱟᱜ ᱛᱟᱠᱚᱣᱟ ᱱᱟ ᱩᱱᱠᱩ ᱴᱷᱮᱱ ᱫᱚ? ᱪᱮᱫ ᱦᱚᱸ ᱵᱟᱹᱱᱩᱜ ᱛᱟᱠᱚ ᱨᱮᱦᱚᱸ ᱤᱧ ᱫᱚ ᱟᱹᱰᱤ ᱡᱳᱨᱤᱧ ᱠᱩᱥᱤᱭᱟᱭᱟ, ᱩᱱᱤ ᱵᱟᱠᱷᱟᱡ ᱵᱟᱹᱧ ᱵᱟᱧᱪᱟᱜᱼᱟ ᱤᱧ ᱫᱚ᱾ ᱵᱟᱢ ᱵᱟᱧᱪᱟᱜᱼᱟ, ᱤᱱᱠᱟᱹ ᱛᱮᱜᱮᱢ ᱪᱟᱞᱟᱜᱼᱟ, ᱨᱮᱸᱜᱮᱡ ᱨᱮᱸᱜᱮᱡ ᱪᱟᱞᱟᱜ ᱢᱮ ᱚᱸᱰᱮ, ᱨᱮᱸᱜᱮᱡ ᱚᱲᱟᱜ ᱨᱮ᱾ ᱵᱟᱝ ᱟᱭᱳ, ᱤᱧ ᱫᱚ ᱟᱡ ᱦᱚᱸ ᱠᱩᱥᱤᱭᱟᱹᱧ ᱠᱟᱱ ᱜᱮᱭᱟ, ᱤᱫᱤᱧᱟᱭ ᱢᱮᱱᱛᱮ ᱞᱟᱹᱭ ᱠᱟᱜ᱾ ᱤᱫᱤᱭᱟᱭ ᱢᱮᱱᱛᱮ ᱟᱨ ᱪᱮᱫ ᱱᱟᱢ ᱡᱚᱢᱟ? ᱟᱨ ᱴᱟᱠᱟ ᱯᱩᱭᱥᱟᱹ ᱦᱚᱲ ᱴᱷᱮᱱ ᱠᱷᱟᱱ ᱜᱟᱹᱰᱤ ᱠᱚᱨᱮᱢ ᱫᱟᱬᱟ ᱵᱟᱲᱟᱭᱟ᱾ ᱜᱟᱹᱰᱤ ᱟᱱᱟᱭ ᱠᱚ ᱡᱟᱶᱟᱭᱚᱜᱼᱟ ᱥᱮ? ᱤᱧ ᱪᱟᱞᱟᱣ ᱯᱚᱨᱮ ᱦᱟᱸᱜ ᱜᱟᱹᱰᱤ ᱢᱚᱴᱚᱨ ᱫᱚᱞᱤᱧ ᱦᱟᱛᱟᱣᱟ᱾ ᱮ ᱵᱤᱴᱤ, ᱟᱸᱡᱚᱢ ᱢᱮ, ᱜᱟᱹᱰᱤ ᱠᱚ ᱛᱟᱦᱮᱱ ᱠᱷᱟᱱ ᱫᱚ ᱵᱮᱥ ᱦᱩᱭᱩᱜᱼᱟ᱾ ᱟᱢ ᱪᱟᱯᱲᱤ ᱫᱚ ᱪᱟᱯᱲᱤ, ᱛᱟᱲᱟᱢ ᱦᱚᱸ ᱵᱟᱢ ᱛᱟᱲᱟᱢ ᱫᱟᱲᱮᱭᱟᱜᱼᱟ, ᱪᱮᱫ ᱞᱮᱠᱟ ᱪᱮ ᱪᱟᱞᱟᱜᱼᱟ ᱱᱟ ᱦᱟᱱᱛᱮ ᱨᱮ, ᱪᱮᱫ ᱞᱮᱠᱟᱛᱮᱢ ᱦᱤᱡᱩᱜ ᱥᱮᱱᱚᱜᱼᱟ, ᱯᱮᱲᱟ ᱦᱤᱨᱤ ᱠᱚ, ᱨᱩᱣᱟᱹ ᱦᱟᱹᱥᱩ ᱠᱚᱨᱮ ᱜᱟᱹᱰᱤ ᱛᱟᱦᱮᱸ ᱠᱷᱟᱱ ᱵᱮᱥ ᱛᱟᱦᱮᱱᱟ ᱥᱮ? ᱵᱟᱝᱟ, ᱤᱧᱟᱹᱜ ᱯᱟᱹᱛᱭᱟᱹᱣ ᱢᱮᱱᱟᱜ ᱜᱮᱛᱤᱧᱟ, ᱢᱤᱫ ᱫᱤᱱ ᱦᱤᱞᱳᱜ ᱦᱟᱸᱜ ᱟᱹᱞᱤᱧ, ᱤᱧ ᱡᱟᱶᱟᱭ ᱯᱚᱨᱮ ᱥᱮ ᱜᱟᱹᱰᱤ ᱦᱟᱸᱜ ᱞᱤᱧ ᱦᱟᱛᱟᱣ ᱜᱮᱭᱟ᱾ ᱪᱚᱯᱚ ᱧᱟᱢ ᱱᱟ, ᱛᱟᱭᱱᱚᱢ ᱛᱮᱠᱚ ᱠᱤᱨᱤᱧ ᱟᱢᱟ ᱱᱟ ᱜᱟᱹᱰᱤ ᱱᱟ ᱜᱷᱚᱲᱟ᱾ ᱮᱭᱳ, ᱟᱞᱚᱢ ᱨᱟᱹᱜᱤᱜᱼᱟ ᱥᱮ, ᱡᱟᱶᱟᱭ ᱦᱚᱪᱚᱧ ᱢᱮ ᱠᱷᱟᱹᱞᱤ᱾ ᱡᱟᱶᱟᱭ ᱦᱚᱪᱚᱧ᱾ ᱟᱨ ᱪᱮᱫ ᱞᱮᱠᱟ ᱪᱚᱱᱟᱢ ᱠᱩᱥᱤ ᱠᱟᱣᱫᱮ, ᱪᱮᱫ ᱞᱮᱠᱟᱱᱤᱡ ᱠᱚᱲᱟ ᱪᱚᱱᱟᱢ ᱠᱩᱥᱤ ᱠᱟᱣᱫᱮ ᱟᱫᱚ? ᱮᱭᱳ, ᱟᱹᱰᱤ ᱪᱚᱨᱚᱠᱟᱭ, ᱯᱷᱳᱴᱳ ᱢᱮᱱᱟᱜ ᱛᱟᱭᱟ᱾ ᱫᱩᱥᱟᱹ ᱫᱩᱥᱟᱹ ᱫᱮᱠᱷᱟᱣ ᱢᱮᱥᱮ ᱪᱮᱫ ᱞᱮᱠᱟᱱᱤᱡ᱾ ᱟᱹᱜᱩ ᱟᱠᱟᱫᱟᱹᱧ ᱦᱟᱸᱜ᱾ ᱟᱨ ᱞᱚᱜᱚᱱ ᱪᱟᱞᱟᱜ ᱢᱮ᱾ ᱱᱚᱜᱼᱚᱭ ᱧᱮᱞ ᱢᱮᱥᱮ᱾ ᱟᱹᱰᱤ ᱪᱚᱨᱚᱠ ᱮ ᱧᱮᱞᱚᱜᱼᱟ᱾ ᱤᱧ ᱫᱚ ᱟᱹᱰᱤ ᱫᱚᱢᱮᱧ ᱠᱩᱥᱤ ᱠᱟᱭ ᱠᱟᱱᱟ᱾ ᱱᱩᱭᱮᱢ ᱠᱩᱥᱤ ᱠᱟᱣᱫᱮᱭᱟ? ᱦᱳᱭ᱾ ᱪᱟᱸᱰᱟ ᱜᱮ ᱫᱚ, ᱱᱩᱭ ᱩᱵ ᱢᱟ ᱵᱟᱹᱪᱩᱜ ᱟᱱ ᱛᱟᱭ ᱫᱚ᱾ ᱮ, ᱱᱩᱭ ᱢᱟ ᱩᱵ ᱵᱟᱹᱱᱩᱜ ᱛᱟᱭᱟ, ᱢᱚᱞᱚᱝ ᱨᱮᱥᱮ ᱚᱡᱚᱭ ᱫᱮᱵᱽᱜᱟᱱ ᱞᱮᱠᱟᱭ ᱧᱮᱞᱚᱜ ᱠᱟᱱᱟ᱾ ᱚᱱᱟ ᱛᱮᱜᱮ ᱛᱤᱧ ᱠᱩᱥᱤ ᱠᱟᱣᱫᱮᱭᱟ᱾ ᱤᱭᱟᱹ, ᱚᱱᱟ ᱠᱚᱫᱚ ᱟᱞᱚᱢ ᱪᱤᱱᱛᱟᱹᱜᱼᱟ ᱥᱮ, ᱞᱟᱹᱭᱟ ᱠᱚ ᱥᱮ ᱪᱟᱰᱨᱟ ᱦᱚᱲ ᱫᱚᱠᱚ ᱠᱤᱥᱟᱹᱬᱚᱜ ᱜᱮᱭᱟ᱾ ᱠᱤᱥᱟᱹᱬᱚᱜ ᱜᱮ, ᱛᱤᱥ ᱨᱮᱠᱚ ᱠᱤᱥᱟᱹᱬᱚᱜᱼᱟ, ᱚᱱᱟ ᱫᱚ ᱟᱢ ᱫᱚᱢ ᱵᱟᱲᱟᱭᱟ ᱱᱟ? ᱤᱭᱟᱹ, ᱯᱩᱭᱥᱟᱹ ᱠᱚ ᱢᱮᱱᱟᱜ ᱛᱟᱭᱟ ᱰᱷᱮᱨ ᱜᱮ᱾ ᱯᱩᱭᱥᱟᱹ ᱠᱚ ᱢᱮᱱᱟᱜ ᱛᱟᱭ ᱨᱮᱦᱚᱸ ᱵᱩᱲᱦᱤ ᱡᱟᱶᱟᱭ ᱨᱮᱠᱚ ᱠᱤᱥᱟᱹᱬᱚᱜ ᱠᱷᱟᱱ ᱫᱚᱢ ᱪᱤᱠᱟᱹᱭᱟ ᱟᱫᱚ? ᱵᱟᱝ ᱟᱭᱳ, ᱡᱟᱶᱟᱭ ᱦᱚᱪᱚᱧ ᱢᱮᱥᱮ, ᱟᱢ ᱢᱟ ᱵᱟᱢ ᱵᱩᱡᱷᱟᱹᱣᱟ ᱠᱟᱛᱷᱟ ᱜᱮ᱾ ᱵᱟᱢ ᱵᱩᱡᱷᱟᱹᱣᱟ? ᱟᱢ ᱜᱮ ᱟᱢ ᱪᱤᱠᱟᱹ ᱚᱥᱩᱠ ᱨᱮᱢ ᱛᱟᱦᱮᱱᱟ, ᱩᱱ ᱡᱚᱠᱷᱚᱱ ᱟᱨᱚ ᱦᱤᱡᱩᱜᱼᱟ ᱫᱟᱹᱲ ᱟᱛᱮ ᱫᱚ ᱱᱚᱰᱮ ᱫᱚ᱾ ᱵᱟᱝᱟ, ᱵᱟᱝᱟ, ᱵᱟᱹᱧ ᱦᱤᱡᱩᱜᱼᱟ, ᱟᱢ ᱠᱷᱟᱹᱞᱤ ᱡᱟᱶᱟᱭ ᱢᱮᱥᱮ᱾ ᱢᱟᱲᱟᱝ ᱜᱟᱹᱰᱤ ᱠᱤᱨᱤᱧ ᱦᱚᱪᱚ ᱠᱚᱢᱮ, ᱤᱱᱟᱹ ᱯᱚᱨᱮ ᱵᱚᱱ ᱧᱮᱞᱟ ᱱᱟ᱾ ᱟᱪᱪᱷᱟ, ᱴᱷᱤᱠ ᱜᱮᱭᱟ, ᱛᱚᱵᱮᱧ ᱞᱟᱹᱭᱟᱭᱟ ᱦᱟᱸᱜ᱾ ᱞᱟᱹᱭᱟᱭ ᱫᱚ ᱵᱟᱝᱟ, ᱠᱤᱨᱤᱧ ᱦᱚᱪᱚ ᱢᱮ᱾ ᱟᱫᱚ ᱦᱳᱭ, ᱦᱳᱭ, ᱠᱤᱨᱤᱧ ᱦᱚᱪᱚᱭᱟᱹᱧ ᱦᱟᱸᱜ᱾ ᱦᱳᱭ, ᱛᱚᱵᱮ ᱠᱟᱹᱢᱤ ᱠᱚ ᱧᱮᱞ ᱠᱟᱛᱮᱧ ᱫᱚᱦᱚᱭᱟ᱾ ᱫᱩ, ᱪᱟᱞᱟᱜ ᱢᱮ, ᱤᱧ ᱠᱟᱹᱢᱤ ᱧᱮᱞ ᱛᱤᱧᱟ᱾ ᱡᱟᱶᱟᱭ ᱢᱮ ᱜᱮ ᱦᱟᱸᱜ, ᱦᱳᱭ᱾ ᱦᱳᱭ, ᱢᱟᱲᱟᱝ ᱜᱟᱹᱰᱤ ᱠᱤᱨᱤᱧ ᱦᱚᱪᱚ ᱠᱚᱢᱮ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠ ᱰᱟᱱ ᱠᱤᱨᱤ ᱴᱟᱠᱨᱤ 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 ᱴᱟᱠ ᱰᱟᱝᱜᱤ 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 ᱰᱩᱢ᱾ ᱮᱭ, ᱴᱩᱱᱟ! ᱦᱮᱸ? ᱴᱩᱱᱟ! ᱦᱮᱸ? ᱭᱟ, ᱟᱢ ᱫᱚ ᱦᱮᱱᱟᱝ ᱠᱷᱚᱱᱤᱧ ᱯᱟᱸᱡᱟᱭᱮᱫ ᱢᱮᱭᱟ ᱵᱷᱟᱭ᱾ ᱦᱮᱱᱟᱝ ᱠᱷᱚᱱᱮᱢ ᱯᱟᱸᱡᱟᱭᱮᱫ? ᱟᱫᱚ ᱤᱧ ᱟᱹᱲᱤᱥ ᱪᱟᱵᱟᱭᱮᱱᱟ᱾ ᱭᱟ, ᱩᱱᱤ ᱫᱚ, ᱩᱱᱤ ᱞᱚᱜᱚᱱᱚᱜ ᱢᱮ᱾ ᱚᱠᱚᱭᱟ? ᱭᱟ, ᱦᱟᱹᱱᱤ, ᱨᱤᱱᱴᱤ ᱭᱟ, ᱨᱤᱱᱴᱤ᱾ ᱵᱩᱡᱷᱟᱹᱣ ᱠᱮᱫᱟ? ᱭᱟ, ᱛᱤᱱ ᱥᱮᱨᱟ ᱠᱟᱱᱟ, ᱯᱷᱳᱱᱤᱧ ᱠᱟᱱᱟ ᱵᱟ᱾ ᱟᱹᱲᱤᱥ ᱜᱮ ᱵᱩᱡᱷᱟᱹᱣ ᱪᱟᱵᱟ ᱠᱮᱫ᱾ ᱞᱟᱹᱭᱟᱹᱧ ᱠᱟᱱᱟ ᱠᱚ ᱠᱚᱲᱟ ᱠᱚ ᱦᱟᱱᱟ ᱜᱟᱹᱰᱭᱟᱹ ᱥᱮᱫ ᱨᱮ ᱯᱨᱟᱭ ᱤᱭᱟᱹᱢ ᱪᱟᱞᱟᱣ ᱞᱮᱱᱟ, ᱵᱩᱡᱷᱟᱹᱣ᱾ ᱚᱱᱛᱮ ᱨᱮᱦᱚᱸ ᱵᱟᱹᱧ ᱧᱟᱢ ᱞᱮᱫ ᱢᱮᱭᱟ᱾ ᱟᱪᱪᱷᱟ᱾ ᱵᱩᱡᱷᱟᱹᱣ᱾ ᱟᱫᱚᱧ ᱢᱮᱱᱮᱫ, ᱚᱠᱟᱭᱮᱱᱟ ᱱᱩᱭ ᱦᱚᱲ, ᱚᱠᱟᱭᱮᱱᱟ? ᱟᱫᱚ ᱚᱱᱟ ᱪᱷᱟᱴᱠᱟ ᱥᱮᱫ ᱞᱮᱠᱟ ᱛᱮᱜᱮᱧ ᱯᱟᱨᱚᱢᱚᱜ ᱠᱟᱱ ᱛᱟᱦᱮᱸᱫ, ᱟᱢᱤᱧ ᱧᱮᱞ ᱧᱟᱢ ᱠᱮᱫ ᱢᱮᱭᱟ ᱵᱟᱲᱟ᱾ ᱦᱳᱭ᱾ ᱟᱫᱚᱢ ᱦᱮᱡ ᱩᱛᱟᱹᱨ ᱮᱱᱟ᱾ ᱦᱮᱡ ᱩᱛᱟᱹᱨ ᱮᱱᱟᱹᱧ ᱟᱫᱚ᱾ ᱫᱤᱱ ᱥᱟᱨᱟ ᱯᱷᱳᱱᱤᱧ ᱠᱟᱱᱟ ᱵᱟᱲᱟ᱾ ᱪᱮᱫ ᱟᱫᱚ ᱞᱟᱝ ᱪᱤᱠᱟᱹᱭᱟ? ᱢᱟᱥᱮ ᱟᱢ ᱜᱮ ᱵᱟᱲᱮ ᱞᱟᱹᱭ ᱢᱮ, ᱪᱮᱫ ᱞᱟᱝ ᱪᱤᱠᱟᱹᱭᱟ? ᱪᱮᱫ ᱞᱟᱝ ᱪᱤᱠᱟᱹᱭᱟ? ᱭᱟ, ᱟᱫᱚ ᱞᱟᱝ ᱪᱟᱞᱟᱜ ᱟᱞᱟᱝ, ᱟᱢ ᱜᱮ ᱞᱚᱜᱚᱱᱚᱜ ᱢᱮ᱾ ᱪᱮᱫ ᱛᱮᱞᱟᱝ ᱪᱟᱞᱟᱜᱼᱟ? ᱚᱠᱟ ᱞᱮᱠᱟᱭ ᱞᱟᱹᱭᱟᱫ ᱢᱮᱭᱟ? ᱢᱟᱱᱮ ᱞᱚᱜᱚᱱ ᱫᱷᱟᱨᱟ ᱦᱤᱡᱩᱜ᱾ ᱭᱟ, ᱞᱚᱜᱚᱱ ᱜᱮ, ᱞᱮ ᱵᱟᱱᱟ ᱦᱚᱲ ᱛᱮ ᱞᱚᱜᱚᱱ ᱦᱤᱡᱩᱜ ᱵᱤᱱ᱾ ᱞᱮ ᱴᱩᱱᱟ ᱫᱟ ᱠᱚ ᱟᱹᱜᱩ ᱛᱚᱨᱟᱭᱟ᱾ ᱚ ᱦᱚᱸ᱾ ᱚᱱᱠᱟᱭ ᱞᱟᱹᱭ ᱠᱮᱜᱼᱟ ᱵᱟᱲᱟ᱾ ᱪᱮᱫ ᱟᱨᱡᱮᱱᱴ ᱨᱚᱯᱚᱲ ᱠᱚ ᱢᱮᱱᱟᱜᱼᱟ ᱥᱮ? ᱭᱟ, ᱟᱨᱡᱮᱱᱴ ᱞᱟᱹᱭ ᱵᱟᱝ ᱠᱩᱞᱤ ᱞᱮᱫᱮ? ᱞᱟᱹᱭᱟᱹᱧ ᱠᱟᱱᱟ ᱪᱮᱫ ᱵᱟᱲᱟ? ᱦᱮᱸ, ᱦᱮᱸ᱾ ᱞᱮ ᱦᱟᱱᱮ ᱡᱮᱢᱚᱱ ᱨᱚᱯᱚᱲ ᱞᱮᱱ ᱦᱟᱱᱮ ᱩᱱ ᱡᱚᱠᱷᱟ᱾ ᱦᱮᱸ᱾ ᱚᱱᱟ ᱠᱟᱛᱷᱟᱧ ᱨᱮᱵᱮᱱ ᱟᱠᱟᱱᱟ᱾ ᱟᱫᱚ ᱵᱤᱱ ᱦᱤᱡᱩᱜ ᱠᱟᱱᱟ ᱥᱮ ᱵᱟᱝᱟ? ᱮ ᱵᱟᱯ ᱨᱮ᱾ ᱚᱱᱠᱟ ᱠᱟᱛᱷᱟ᱾ ᱦᱳᱭ, ᱦᱳᱭ᱾ ᱟᱪᱪᱷᱟ, ᱴᱷᱤᱠ ᱜᱮᱭᱟ᱾ ᱤᱧ ᱦᱚᱸ ᱰᱟᱝᱨᱟᱧ ᱟᱲᱟᱜ ᱞᱮᱫ ᱠᱚ ᱛᱟᱦᱮᱸᱫ ᱵᱟᱲᱟ᱾ ᱦᱮᱸ, ᱦᱮᱸ᱾ ᱚᱱᱠᱟ ᱮᱱᱠᱷᱟᱱ ᱵᱟᱹᱜᱤ ᱦᱚᱴᱚ ᱠᱟᱛᱮᱢ ᱫᱟᱹᱲ ᱠᱮᱫᱟ᱾ ᱵᱟᱹᱜᱤ ᱦᱚᱴᱚᱣᱟᱜ ᱠᱚ ᱤᱧ ᱭᱟ, ᱨᱮᱵᱮᱱ ᱟᱠᱟᱱᱟ᱾ ᱱᱚᱝᱠᱟᱱ ᱥᱩᱡᱳᱜᱽ ᱵᱟᱝ ᱧᱟᱢᱚᱜᱼᱟ ᱵᱟᱨ ᱵᱟᱨ᱾ ᱵᱟᱝ ᱧᱟᱢᱚᱜᱼᱟ, ᱞᱟᱹᱭᱟᱢ ᱠᱟᱹᱱᱟᱹᱧ ᱢᱟ᱾ ᱴᱷᱤᱠ ᱠᱟᱛᱷᱟ᱾ ᱭᱟ, ᱟᱞᱮ ᱦᱟᱲᱟᱢ ᱵᱩᱡᱷᱟᱹᱣ᱾ ᱦᱚᱸ᱾ ᱵᱷᱮᱡᱟᱧ ᱠᱟᱱ ᱛᱟᱦᱮᱸᱫ, ᱚᱱᱟ ᱵᱮᱜᱽ ᱠᱚᱭ ᱮᱢᱟᱫᱤᱧ ᱛᱮ ᱵᱩᱡᱷᱟᱹᱣ᱾ ᱦᱚᱸ᱾ ᱢᱤᱛᱟᱹᱧ ᱠᱟᱱᱟᱭ, "ᱫᱩ ᱪᱟᱞᱟᱜ ᱢᱮ ᱚᱱᱛᱮ, ᱦᱟᱱᱟ ᱤᱭᱟᱹ ᱫᱚᱠᱟᱱ ᱥᱮᱫ᱾ ᱦᱚᱸ᱾ ᱛᱟᱞᱟ ᱠᱤᱞᱳ ᱜᱟᱱ ᱟᱹᱞᱩ ᱟᱹᱜᱩᱣᱟᱞᱟᱝ ᱢᱮ", ᱵᱩᱡᱷᱟᱹᱣ᱾ ᱚ, ᱛᱟᱞᱟ ᱠᱤᱞᱳ? ᱦᱳᱭ᱾ ᱚ, ᱦᱚᱸ᱾ ᱛᱟᱭᱚᱢ ᱛᱤᱧ ᱟᱹᱜᱩᱭᱟ᱾ ᱛᱟᱭᱚᱢ ᱛᱮ ᱚᱱᱟ ᱠᱚᱫᱚ? ᱪᱚᱞᱚ, ᱪᱚᱞᱚ, ᱦᱮᱸ, ᱩᱴᱷᱟᱹᱣ᱾ ᱨᱮᱵᱮᱱ ᱟᱠᱟᱱᱟ᱾ ᱦᱳᱭ, ᱦᱮᱸ᱾ ᱩᱴᱷᱟᱹᱣ ᱩᱛᱟᱹᱨᱚᱜ ᱟᱞᱟᱝ᱾ ᱤᱭᱟᱹ, ᱱᱚᱣᱟ ᱪᱮᱫ ᱛᱮ ᱞᱟᱝ ᱪᱟᱞᱟᱜᱼᱟ? ᱵᱟᱝᱟ, ᱵᱟᱞᱟᱝ ᱤᱫᱤᱭᱟ᱾ ᱦᱮᱸ, ᱱᱚᱣᱟ ᱫᱚ ᱵᱟᱞᱟᱝ ᱤᱫᱤᱭᱟ᱾ ᱴᱷᱤᱠᱟᱹ ᱞᱟᱝᱟ ᱠᱚ᱾ ᱴᱷᱤᱠᱟᱹ ᱞᱟᱝᱟ ᱠᱚ, ᱭᱟ᱾ ᱱᱚᱣᱟ ᱠᱟᱬᱵᱟ ᱴᱚᱞᱟ ᱥᱮᱱ ᱛᱮᱞᱟᱝ ᱯᱟᱨᱚᱢ ᱥᱮᱱᱚᱜ᱾ ᱵᱟᱥ, ᱵᱟᱥ᱾ ᱦᱚᱸ᱾ ᱴᱷᱤᱠ᱾ ᱪᱟᱞᱟᱜ ᱟᱞᱟᱝ᱾ ᱪᱚ᱾ ᱮᱱᱟ ᱢᱟ, ᱱᱩᱠᱤᱱ ᱦᱚᱲ ᱫᱚᱠᱤᱱ ᱦᱤᱡᱩᱜᱼᱟ ᱥᱮ ᱵᱟᱝᱟ? ᱥᱮ ᱠᱤᱱ ᱮᱲᱮ ᱠᱤᱫᱤᱧᱟ? ᱮᱠᱞᱟ ᱠᱤᱱ ᱦᱮᱡ ᱦᱚᱪᱚ ᱟᱠᱟᱫᱤᱧ ᱛᱮ ᱱᱚᱰᱮᱧ ᱛᱤᱸᱜᱩ ᱟᱠᱟᱱᱟ ᱮᱱᱟ ᱠᱷᱚᱱ, ᱢᱮᱱᱠᱷᱟᱱ ᱫᱮᱠᱷᱟ ᱜᱮ ᱵᱟᱹᱱᱩᱜ ᱛᱟᱹᱠᱤᱱᱟ᱾ ᱚᱠᱟ ᱦᱚᱨ ᱛᱮ ᱛᱟᱨ ᱠᱤᱱ ᱦᱤᱡᱩᱜᱼᱟ ᱪᱤᱠᱟᱹᱢ ᱵᱟᱲᱟᱭᱟ? ᱦᱤᱡᱩᱜ ᱟᱹᱠᱤᱱ ᱥᱮ ᱵᱟᱝᱟ, ᱥᱮ ᱠᱤᱱ ᱮᱲᱮ ᱩᱛᱟᱹᱨ ᱟᱠᱟᱫᱤᱧᱟ, ᱚᱱᱟ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱵᱟᱹᱠᱤᱱ ᱧᱮᱞᱚᱜ ᱠᱟᱱ ᱢᱟᱥᱮ᱾ ᱦᱟᱯᱮ ᱦᱮᱡ ᱞᱮᱠᱤᱱ ᱩᱱᱠᱤᱱ ᱦᱟᱸᱜ ᱤᱧ ᱠᱩᱞᱤ ᱠᱤᱱᱟ ᱪᱮᱫ ᱠᱷᱟᱹᱛᱤᱨ ᱚᱱᱠᱟ ᱠᱤᱱ ᱵᱤᱞᱚᱢ ᱮᱱᱟ᱾ ᱮ ᱨᱤᱱᱴᱤ᱾ ᱟᱞᱚᱢ ᱪᱚᱢᱠᱟᱜᱼᱟ᱾ ᱟᱨ ᱯᱟᱹᱪᱷᱞᱟᱹ ᱠᱷᱚᱱ ᱵᱤᱱ ᱦᱤᱡᱩᱜ ᱠᱟᱱᱟ, ᱵᱟᱹᱧ ᱪᱚᱢᱠᱟᱜᱼᱟ᱾ ᱦᱮᱸ? ᱯᱟᱹᱪᱷᱞᱟᱹ ᱠᱷᱚᱱ ᱵᱤᱱ ᱦᱤᱡᱩᱜ ᱠᱟᱱᱟ᱾ ᱟᱹᱰᱤ ᱡᱳᱨᱮᱢ ᱪᱚᱢᱠᱟᱣ ᱜᱚᱫ ᱮᱱᱟ᱾ ᱜᱚᱴᱟᱧ ᱠᱚᱭᱚᱜ ᱞᱟᱜᱟ ᱟᱞᱚᱢ ᱪᱚᱢᱠᱟᱜᱼᱟ᱾ ᱦᱳᱭ, ᱥᱮᱴᱮᱨ ᱱᱟᱞᱤᱧ ᱢᱟ᱾ ᱱᱚᱛᱮ, ᱱᱚᱛᱮ ᱢᱮ ᱟᱢ ᱫᱚ᱾ ᱟᱢ ᱫᱚ ᱱᱚᱛᱮ ᱢᱮ᱾ ᱱᱚᱛᱮ ᱧᱚᱜ ᱢᱮ᱾ ᱦᱟᱯᱮ ᱥᱮ ᱠᱷᱟᱹᱞᱤ᱾ ᱠᱷᱟᱹᱞᱤ ᱟᱡ ᱜᱮ ᱩᱥᱩᱞ ᱨᱮ ᱛᱤᱸᱜᱩ ᱟᱠᱟᱱ ᱛᱮ ᱱᱚᱝᱠᱟ ᱠᱟᱛᱮ ᱨᱚᱯᱚᱲ ᱠᱟᱱᱟ᱾ ᱧᱮᱞ ᱢᱮ ᱱᱤᱛᱤᱧ ᱛᱤᱱᱟᱹᱜ ᱩᱥᱩᱞᱤᱧ ᱧᱮᱞᱮᱱᱟ, ᱥᱮ ᱵᱟᱝᱟ? ᱠᱷᱟᱹᱞᱤ ᱦᱟᱸᱜ ᱮ ᱞᱟᱹᱭᱟᱭ, "ᱵᱟᱝᱨᱩ ᱜᱮᱭᱟᱢ᱾" ᱦᱳᱭ᱾ ᱞᱟᱡᱟᱣ ᱦᱚᱪᱚ ᱢᱮᱭᱟ᱾ ᱱᱤᱛᱚᱜ ᱫᱚ ᱩᱥᱩᱞ ᱜᱮᱢ ᱧᱮᱞᱚᱜ ᱠᱟᱱᱟ, ᱩᱥᱩᱞ ᱜᱮ᱾ ᱟᱪᱪᱷᱟ, ᱪᱮᱫ ᱭᱟᱭ ᱞᱟᱹᱭᱟᱫ ᱢᱮ ᱛᱟᱦᱮᱸᱜᱼᱟ? ᱭᱟ, ᱦᱟᱱᱮ ᱞᱟᱹᱭᱟᱫ ᱢᱮ ᱫᱩᱧ᱾ ᱚ, ᱵᱟ᱾ ᱚᱱᱮ ᱚᱠᱟ ᱠᱟᱛᱷᱟ ᱱᱟᱜ ᱦᱳᱭ, ᱦᱳᱭ, ᱦᱳᱭ᱾ ᱚᱱᱟ ᱜᱮ ᱨᱮᱵᱮᱱ ᱟᱠᱟᱱᱟ᱾ ᱵᱟ, ᱨᱮᱵᱮᱱ ᱟᱠᱟᱱᱟ᱾ ᱦᱳᱭ᱾ ᱚ, ᱟᱹᱰᱤ ᱱᱟᱯᱟᱭ ᱮᱱᱟ ᱛᱚᱵᱮ᱾ ᱢᱮᱱᱠᱷᱟᱱ ᱢᱤᱫᱴᱤᱡ ᱠᱚᱱᱰᱤᱥᱚᱱ᱾ ᱟᱨᱦᱚᱸ ᱠᱚᱱᱰᱤᱥᱚᱱ? ᱦᱮᱸ? ᱪᱮᱫ ᱠᱚᱱᱰᱤᱥᱚᱱ? ᱪᱮᱫ ᱠᱩᱸᱭᱰᱤ ᱥᱩᱱᱩᱢ ᱠᱚᱢ ᱞᱟᱹᱭᱮᱜᱼᱟ? ᱠᱩᱸᱭᱰᱤ ᱥᱩᱱᱩᱢ ᱫᱚ ᱵᱟᱝᱟ, ᱠᱚᱱᱰᱤᱥᱚᱱ᱾ ᱦᱳᱭ, ᱚᱱᱟ ᱠᱩᱸᱭᱰᱤ ᱥᱩᱱᱩᱢ ᱜᱮ, ᱦᱮᱸ᱾ ᱦᱳᱭ᱾ ᱪᱮᱫ, ᱚᱠᱟ ᱞᱮᱠᱟᱱ ᱠᱩᱸᱭᱰᱤ ᱥᱩᱱᱩᱢ ᱞᱟᱹᱭ ᱢᱮ? ᱤᱧ ᱟᱢ ᱥᱟᱞᱟᱜ ᱪᱟᱞᱟᱜ ᱫᱩᱧ ᱨᱮᱵᱮᱱ ᱟᱠᱟᱱ ᱜᱮᱭᱟ᱾ ᱢᱮᱱᱠᱷᱟᱱ ᱟᱢ ᱵᱟᱭᱤᱠ ᱢᱤᱫᱴᱤᱡ ᱦᱟᱛᱟᱣ ᱢᱮ᱾ ᱢᱚᱴᱚᱨ ᱥᱟᱭᱠᱮᱞ᱾ ᱤᱧ ᱵᱩᱡᱷᱟᱹᱣ ᱫᱟᱲᱮᱭᱟᱜ ᱠᱟᱱᱟ, ᱵᱟᱭᱤᱠ ᱠᱟᱛᱷᱟᱢ ᱢᱮᱛᱟᱫᱤᱧᱟ, ᱵᱟᱭᱤᱠ ᱡᱩᱫᱤ ᱵᱟᱹᱧ ᱦᱟᱛᱟᱣ ᱟᱢᱟ? ᱛᱚᱵᱮ ᱤᱧ ᱟᱭᱳ ᱵᱟᱭ ᱪᱟᱞᱟᱣ ᱦᱚᱪᱚᱣᱟᱹᱧᱟ᱾ ᱞᱟᱹᱭᱮᱜᱼᱟᱭ, ᱟᱢ ᱫᱚ, ᱢᱟᱱᱮ, ᱚᱠᱚᱭ ᱚᱲᱟᱜ ᱨᱮ ᱢᱚᱴᱚᱨ ᱥᱟᱭᱠᱮᱞ ᱛᱟᱦᱮᱱᱟ ᱥᱮ, ᱩᱱᱤ ᱫᱚ ᱥᱩᱠᱷᱮ ᱨᱮ ᱫᱚᱦᱚ ᱢᱮᱭᱟᱭ᱾ ᱦᱟᱱᱛᱮ ᱱᱟᱛᱮ ᱪᱟᱞᱟᱜ ᱦᱤᱡᱩᱜ, ᱢᱟᱱᱮ, ᱥᱩᱵᱤᱫᱷᱟ᱾ ᱚ᱾ ᱜᱚᱴᱟ ᱥᱮᱱ ᱛᱮᱜᱮ ᱠᱚ ᱵᱟᱪᱷᱟᱜ᱾ ᱯᱩᱭᱞᱩ ᱢᱤᱫ ᱦᱚᱲᱮ ᱢᱮᱛᱟᱫᱤᱧᱟᱭ, ᱦᱟᱭᱤᱴ ᱠᱚᱢ ᱜᱮᱛᱟᱢ᱾ ᱦᱚᱸ᱾ ᱵᱟᱝᱜᱽᱨᱩ ᱜᱮᱭᱟᱢ᱾ ᱦᱚᱸ᱾ ᱟᱨ ᱢᱤᱫᱴᱟᱝ ᱠᱩᱲᱤ ᱫᱚᱭ ᱢᱮᱛᱟᱫᱤᱧᱟ, ᱱᱟᱸᱰᱮ ᱱᱚᱝᱠᱟᱭ ᱪᱮᱴᱟᱜ ᱠᱤᱫᱤᱧᱟ, ᱱᱚᱸᱰᱮ ᱩᱵ ᱵᱟᱹᱱᱩᱜ ᱛᱟᱢᱟ᱾ ᱚ᱾ ᱚᱱᱟ ᱠᱚᱫᱚ ᱤᱧ ᱫᱚ ᱵᱟᱹᱧ ᱵᱟᱪᱷᱟᱣ ᱟᱨᱤᱧ ᱵᱷᱟᱹᱵᱤᱭᱮᱫ ᱛᱟᱦᱮᱸᱫ, ᱩᱵ ᱫᱚ ᱛᱟᱦᱮᱸ ᱠᱟᱱ ᱜᱮᱭᱟ ᱪᱮᱫ ᱪᱚ, ᱱᱩᱭ ᱚᱱᱟ ᱫᱟᱞ ᱫᱟᱞ ᱛᱮᱜᱮ ᱩᱱᱤ ᱧᱩᱨ ᱦᱚᱪᱚ ᱠᱮᱫᱮᱭᱟ, ᱚᱱᱠᱟᱧ ᱵᱩᱡᱷᱟᱹᱣ ᱜᱚᱫ ᱠᱮᱫᱟ᱾ ᱟᱪᱪᱷᱟ, ᱚᱱᱟ ᱤᱫᱤ ᱠᱟᱛᱮ ᱨᱤᱡᱮᱠᱴ ᱠᱤᱫᱤᱧᱟ᱾ ᱚ᱾ ᱡᱩᱫᱤ ᱦᱚᱸ ᱚᱱᱟᱛᱮ ᱡᱟᱦᱟᱸ ᱜᱤᱧ ᱟᱹᱲᱤᱥ ᱵᱟᱲᱟᱭᱮᱱᱟ, ᱱᱤᱛᱚᱜ ᱱᱩᱭᱮ ᱞᱟᱹᱭᱮᱫᱼᱟᱭ ᱵᱟᱭᱤᱠ ᱠᱤᱨᱤᱧ᱾ ᱵᱟᱠᱷᱟᱱ ᱤᱧ ᱫᱚ ᱡᱤᱵᱚᱱ ᱨᱮᱫᱚᱧ ᱵᱟᱯᱞᱟᱜᱼᱟ ᱥᱮ ᱵᱟᱝ? ᱢᱟᱥᱮ, ᱛᱤᱱᱟᱹᱜ ᱠᱚᱥᱴᱚ ᱛᱮ, ᱛᱤᱱᱟᱹᱜ ᱠᱚᱥᱴᱚ ᱛᱮ ᱴᱩᱯᱤ ᱞᱟᱜᱟᱣ ᱠᱟᱛᱮ ᱤᱧ ᱯᱚᱴᱟᱣ ᱞᱮᱫᱮᱭᱟ, ᱛᱟᱭᱚᱢ ᱛᱮ 3 ᱪᱟᱸᱫᱚ ᱯᱚᱨᱮ ᱴᱷᱤᱠᱟᱹ ᱠᱟᱜᱼᱟᱭ ᱱᱩᱭᱟᱜ ᱩᱵ ᱵᱟᱹᱱᱩᱜ᱾ ᱭᱟ, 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 ᱚᱱᱟ ᱠᱷᱟᱹᱛᱤᱨ ᱠᱩᱥᱤ ᱠᱚᱜ ᱢᱮ, ᱭᱟ᱾ ᱟᱫᱚ ᱵᱟᱭᱤᱠ ᱠᱚᱫᱚ ᱟᱞᱚᱢ ᱠᱷᱚᱡᱤᱧᱟ, ᱵᱟᱝ᱾ ᱠᱚᱲᱟ ᱫᱚᱧ ᱠᱚᱲᱟ ᱜᱮᱭᱟ, ᱵᱩᱡᱷᱟᱹᱣ᱾ ᱚᱱᱟ ᱴᱷᱤᱠᱟᱹ ᱫᱟᱲᱮᱭᱟᱜ ᱠᱟᱱᱟ, ᱢᱮᱫᱦᱟ ᱦᱚᱸ ᱟᱹᱰᱤ ᱦᱮᱸ, ᱠᱩᱪᱤ ᱜᱮ ᱧᱮᱞᱚᱜ ᱠᱟᱱᱟ᱾ ᱠᱩᱪᱤ ᱜᱮ, ᱵᱟᱝ? ᱦᱮᱸ᱾ ᱦᱮᱸ᱾ ᱠᱷᱟᱹᱞᱤ ᱱᱟᱥᱮᱱᱟᱜ ᱵᱩᱰᱟᱹᱜ ᱧᱚᱜ ᱠᱟᱱᱟ᱾ ᱦᱳᱭ, ᱱᱚᱜᱼᱚᱭ ᱱᱚᱰᱮ ᱛᱮ ᱤᱧ ᱫᱚ ᱫᱟᱹᱲᱤᱭᱟᱹᱧ ᱠᱟᱱ ᱛᱟᱦᱮᱸᱫ, ᱵᱩᱰᱟᱹᱜ ᱧᱚᱜ᱾ ᱟᱪᱪᱷᱟ, ᱛᱚᱵᱮ ᱢᱚᱴᱚᱨ ᱥᱟᱭᱠᱮᱞ ᱠᱤᱨᱤᱧ ᱜᱮ ᱦᱩᱭᱩᱜᱼᱟ? ᱦᱳᱭ, ᱵᱟᱠᱷᱟᱱ ᱤᱧ ᱟᱭᱳ ᱵᱟᱭ ᱨᱮᱵᱮᱱ ᱠᱟᱱᱟ, ᱟᱞᱮ ᱟᱞᱚ ᱚᱱᱠᱟ ᱫᱚ, ᱢᱟᱱᱮ, ᱟᱹᱰᱤ ᱦᱚᱭᱨᱟᱱ ᱨᱮᱢ ᱧᱩᱨᱩᱜᱼᱟ᱾ ᱪᱮᱫ ᱞᱮ, ᱟᱞᱮᱭᱤᱡ ᱦᱟᱲᱟᱢᱮ ᱨᱮᱵᱮᱱ? ᱭᱟ, ᱚᱱᱟᱜᱮ ᱪᱮᱫ ᱞᱮᱠᱟ ᱛᱮᱞᱟᱝ ᱨᱮᱵᱮᱱ ᱦᱚᱪᱚᱭᱟ? ᱦᱮᱸ᱾ ᱭᱟ, ᱟᱫᱚ ᱱᱩᱭ ᱢᱟ ᱟᱹᱰᱤ ᱩᱛᱟᱹᱨ ᱜᱮ ᱞᱟᱹᱭᱮᱫ ᱫᱚ, ᱚᱱᱟ ᱵᱟᱠᱷᱟᱱ ᱵᱟᱭ ᱨᱮᱵᱮᱱ ᱠᱟᱱᱟ ᱚᱲᱟᱜ᱾ ᱦᱳᱭ, ᱤᱧ ᱫᱚ ᱵᱟᱭᱤᱠ ᱦᱟᱛᱟᱣ ᱢᱮ, ᱫᱮᱱᱤᱧ ᱪᱟᱞᱟᱜᱼᱟ ᱟᱢ ᱥᱟᱞᱟᱜ, ᱵᱟᱠᱷᱟᱱ ᱫᱚ ᱵᱟᱹᱧ ᱪᱟᱞᱟᱜᱼᱟ᱾ ᱠᱩᱥᱤ ᱫᱚ ᱟᱹᱰᱤ ᱡᱳᱨᱤᱧ ᱠᱩᱥᱤᱭᱟᱢ ᱠᱟᱱᱟ᱾ ᱴᱷᱤᱠ ᱜᱮᱭᱟ, ᱴᱷᱤᱠ ᱜᱮᱭᱟ, ᱟᱫᱚ ᱪᱮᱫ ᱮᱢ ᱞᱟᱹᱭᱟ? ᱴᱷᱤᱠ ᱜᱮᱭᱟ, ᱟᱢ ᱢᱟ ᱰᱟᱭᱨᱮᱠᱴ ᱵᱟᱭᱤᱠ ᱠᱟᱛᱷᱟᱢ ᱞᱟᱹᱭ ᱠᱮᱫ᱾ ᱦᱮᱸ, ᱟᱹᱰᱤ ᱰᱟᱭᱨᱮᱠᱴ ᱮᱢᱟᱜ ᱞᱟᱝ ᱛᱚ᱾ ᱟᱫᱚ ᱚᱱᱟᱜᱮ ᱦᱚᱲ ᱪᱟᱞᱟᱜ ᱦᱤᱡᱩᱜ ᱠᱚ ᱧᱮᱞ ᱞᱟᱝᱟ ᱫᱷᱚᱨᱚ᱾ ᱞᱟᱹᱭᱟ ᱠᱚ ᱟᱡ ᱡᱟᱶᱟᱭ ᱫᱚ ᱪᱟᱰᱨᱟ ᱜᱮ ᱨᱮᱦᱚᱸᱭ, ᱟᱹᱰᱤ ᱵᱟᱭᱤᱠ ᱫᱚ ᱢᱮᱱᱟᱜ ᱛᱟᱭᱟ᱾ ᱵᱟᱭᱤᱠ ᱫᱚ ᱢᱮᱱᱟᱜ ᱛᱟᱭᱟ᱾ ᱞᱟᱹᱴᱤᱡ ᱜᱟᱹᱰᱤ, ᱞᱟᱹᱴᱤᱡ ᱜᱟᱹᱰᱤ᱾ ᱚᱢᱵᱟᱜ ᱜᱟᱹᱰᱤ, ᱚᱢᱵᱟᱜ ᱜᱟᱹᱰᱤ᱾ ᱚᱢᱵᱟᱜ ᱜᱟᱹᱰᱤ, ᱚᱢᱵᱟᱜ ᱜᱟᱹᱰᱤ᱾ ᱞᱟᱹᱴᱤᱡ, ᱚᱱᱮ ᱱᱮᱛᱟᱨ ᱢᱟ ᱦᱟᱱᱮ ᱵᱷᱟᱹᱧᱡᱩᱨ ᱥᱮ ᱪᱮᱫ ᱜᱟᱹᱰᱤ ᱢᱟ ᱞᱟᱹᱴᱤᱡ᱾ ᱵᱷᱟᱹᱧᱡᱩᱨ ᱫᱚ ᱵᱟᱝᱟ, ᱮᱵᱷᱮᱧᱡᱚᱨ, ᱮᱵᱷᱮᱧᱡᱚᱨ, ᱦᱳᱭ᱾ ᱚᱱᱟ ᱫᱚ ᱞᱟᱹᱴᱤᱡ᱾ ᱟᱨ ᱯᱷᱟᱠᱩᱪᱩ ᱥᱮ ᱪᱮᱫ ᱢᱤᱫᱴᱟᱝ ᱟᱯᱩᱪᱩ? ᱟᱯᱟᱪᱤ᱾ ᱟᱯᱟᱪᱤ, ᱚᱱᱟ ᱫᱚ ᱦᱟᱱᱠᱟ ᱠᱚᱜᱼᱟ᱾ ᱦᱳᱭ, ᱚᱱᱟ ᱠᱟ ᱵᱷᱤᱛ ᱠᱚᱜᱼᱟ᱾ ᱦᱳᱭ, ᱦᱳᱭ, ᱵᱷᱤᱛ ᱠᱚᱜᱼᱟ, ᱚᱱᱟ ᱟᱯᱟᱪᱤ ᱠᱚ, ᱯᱩᱞᱥᱩᱨ ᱠᱚ᱾ ᱟᱢ ᱡᱟᱦᱟᱱᱟᱜ ᱜᱮᱢ ᱦᱟᱛᱟᱣ ᱠᱮᱫ, ᱤᱧ ᱫᱚ ᱚᱱᱟ ᱠᱚᱫᱚ ᱵᱟᱹᱧ ᱵᱟᱛᱟᱣᱟ᱾ R15 ᱟᱨ ᱟᱨᱦᱚᱸ ATM ᱭᱟ, ATM ᱜᱟᱹᱰᱤ ᱛᱮ ᱟᱹᱜᱩ ᱵᱮᱥ᱾ ATM ᱭᱟ? ᱚᱦᱚ, ATM ᱫᱚ ᱵᱟᱝ᱾ ᱟᱨ ᱢᱤᱫᱴᱮᱱ ᱠᱟᱛᱷᱟ ᱟᱸᱡᱚᱢ ᱫᱚ, ᱚᱱᱟ ᱟᱵᱚᱣᱟᱜ ᱡᱩᱫᱤ ᱮᱵᱷᱮᱧᱡᱚᱨ ᱮᱢ ᱠᱤᱨᱤᱧ ᱦᱚᱪᱚᱭᱟ, ᱡᱩᱫᱤᱢ ᱞᱩᱸᱜᱤ ᱠᱟᱜ, ᱯᱮᱱᱴ ᱠᱚᱫᱚ ᱦᱚᱨᱚᱜ ᱠᱟᱜ ᱢᱮ᱾ ᱦᱮᱸ᱾ ᱵᱟᱠᱷᱟᱱ ᱫᱚ ᱱᱟᱝᱠᱟ᱾ ᱚᱱᱟ ᱢᱟ ᱡᱟᱸᱜᱟ ᱢᱟ ᱱᱟᱝᱠᱟ ᱠᱟᱜ ᱢᱮ᱾ ᱵᱟᱠᱷᱟᱱ ᱫᱚ ᱡᱚᱛᱚ ᱞᱟᱡᱟᱣ ᱵᱟᱲᱟ ᱜᱮᱭᱟ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ ᱛᱚᱵᱮ, ᱟᱫᱚ ᱪᱮᱫ? ᱦᱚᱸ, ᱴᱷᱤᱠ ᱜᱮᱭᱟ ᱫᱩ, ᱛᱚᱵᱮ᱾ ᱥᱮᱱᱚᱜ ᱢᱮ᱾ ᱢᱟ ᱛᱚᱵᱮᱧ ᱪᱟᱞᱟᱜ ᱠᱟᱱᱟ᱾ ᱦᱮᱸ᱾ ᱟᱞᱮ ᱚᱲᱟᱜ ᱠᱷᱚᱱ ᱦᱤᱡᱩᱜᱼᱟ ᱡᱩᱫᱤ ᱵᱟᱭᱤᱠ ᱟᱹᱜᱩ ᱠᱟᱛᱮ ᱦᱤᱡᱩᱜ ᱢᱮ᱾ ᱦᱳᱭ, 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 ᱴᱷᱤᱠ ᱜᱮᱭᱟ᱾ ᱦᱳᱭ, ᱴᱷᱤᱠ ᱜᱮᱭᱟ ᱛᱚᱵᱮ᱾ ᱢᱟᱧ ᱪᱟᱞᱟᱜᱼᱟ᱾ ᱤᱭᱟᱹ, ᱪᱮᱫ ᱞᱟᱝ ᱪᱤᱠᱟᱹᱭᱟ ᱢᱟᱥᱮ? ᱟᱹᱰᱤ ᱢᱩᱥᱠᱤᱞ ᱠᱟᱛᱷᱟ᱾ ᱤᱭᱟᱹ, ᱤᱧ ᱵᱟᱵᱟ ᱢᱟ ᱵᱟᱭ ᱨᱮᱵᱮᱱᱟ, ᱤᱭᱟᱹ, ᱪᱮᱫ ᱠᱚ ᱚᱱᱠᱟᱧ ᱵᱩᱡᱷᱟᱹᱣᱮᱫᱼᱟ᱾ ᱵᱟᱭ ᱨᱮᱵᱮᱱᱟ? ᱮᱦᱮᱸ᱾ ᱭᱟ, ᱞᱟᱝ ᱨᱮᱵᱮᱱ ᱦᱚᱪᱚᱭᱮᱭᱟ, ᱨᱮᱵᱮᱱ ᱦᱚᱪᱚᱭᱮᱭᱟ᱾ ᱱᱚᱝᱠᱟᱱ ᱠᱩᱲᱤ ᱫᱚ ᱵᱟᱠᱷᱟᱱ ᱵᱟᱢ ᱯᱟᱲᱟᱣ ᱠᱚᱣᱟ, ᱵᱟᱲᱟᱭ ᱜᱮᱭᱟ᱾ ᱴᱷᱤᱠ ᱠᱟᱛᱷᱟ ᱜᱮ᱾ ᱡᱟᱦᱟᱸ ᱚᱨᱮᱭᱟᱲ ᱠᱟᱛᱮ ᱞᱟᱝ ᱯᱚᱴᱟᱣ ᱠᱟᱜ ᱢᱮ ᱚᱲᱟᱜ᱾ ᱴᱷᱤᱠ ᱜᱮᱭᱟ, ᱴᱷᱤᱠ ᱜᱮᱭᱟ, ᱞᱟᱝ ᱨᱩᱣᱟᱹᱲ ᱞᱮᱱ ᱜᱮ᱾ ᱪᱮᱫ ᱪᱤᱠᱟᱹᱜ ᱠᱟᱱᱟ, ᱨᱤᱯᱳᱨᱴ ᱤᱧ ᱵᱟᱲᱟᱭ ᱦᱚᱪᱚ ᱢᱮ ᱛᱟᱞᱟᱝ᱾ ᱵᱟᱲᱟᱭ ᱦᱚᱪᱚᱧ ᱟᱢ ᱛᱚ᱾ ᱛᱮᱦᱮᱧ ᱤᱧ ᱞᱟᱹᱭ ᱵᱤᱰᱟᱹᱣ ᱟᱭᱟ ᱤᱧ ᱵᱟᱵᱟ᱾ ᱚ, ᱴᱷᱤᱠ ᱜᱮᱭᱟ, ᱦᱮᱸ? ᱦᱩᱭᱱᱟ? ᱦᱮᱸ᱾ ᱤᱱᱟᱹ ᱯᱚᱨᱮ ᱦᱟᱸᱜ ᱤᱧ ᱠᱷᱚᱵᱚᱨᱟᱢ᱾ ᱟᱪᱪᱷᱟ, ᱴᱷᱤᱠ ᱜᱮᱭᱟ᱾ ᱦᱳᱭ, ᱪᱟᱞᱟᱣ᱾ ᱦᱮᱸ, ᱦᱮᱸ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠ ᱰᱟᱱ ᱠᱤᱨᱤ ᱴᱟᱠᱨᱤ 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 ᱴᱟᱠ᱾ ᱱᱩᱭ ᱥᱟᱞᱟ ᱟᱥᱟᱝ ᱠᱷᱟᱴᱟ ᱜᱤᱫᱽᱨᱟᱹ ᱪᱮᱫ ᱱᱚᱣᱟ ᱢᱮᱨᱚᱢ ᱠᱚ ᱡᱚᱢᱟᱜ ᱮ ᱟᱹᱜᱩᱣᱟᱠᱚᱣᱟ, ᱯᱟᱞᱦᱟ ᱟᱹᱜᱩ ᱛᱮᱱᱮ ᱪᱷᱩᱴᱟᱹᱜᱼᱟ, ᱧᱟᱢ ᱜᱮ ᱵᱟᱢ ᱧᱟᱢᱟ ᱚᱲᱟᱜ ᱨᱮ᱾ ᱪᱮᱫ ᱠᱷᱟᱹᱞᱤ ᱦᱟᱨᱟ ᱜᱮ ᱦᱟᱨᱟ ᱜᱚᱫ ᱮᱱᱟ, ᱵᱟᱠᱷᱟᱱ ᱟᱹᱰᱤ ᱩᱨ ᱠᱷᱟᱹᱞᱤ ᱯᱟᱦᱟᱨ ᱠᱮᱭᱟ ᱦᱩᱱᱟᱹᱝ᱾ ᱛᱤᱱᱟᱹᱜ ᱮ ᱦᱟᱨᱟᱜ ᱠᱟᱱᱟ, ᱩᱱᱟᱹᱜ ᱮ ᱵᱮᱴᱚᱜ ᱠᱟᱱᱟ᱾ ᱪᱮᱫ ᱡᱟᱦᱟᱱᱟᱜ ᱠᱟᱹᱢᱤ ᱛᱟᱹᱱᱤᱡ ᱵᱷᱮᱡᱟᱭᱟ, ᱢᱟᱱᱮ ᱦᱮᱱᱟᱝ ᱥᱮᱛᱟᱜ ᱨᱮ ᱪᱟᱞᱟᱣ ᱠᱟᱱᱟ, ᱱᱤᱛ ᱦᱚᱸ ᱵᱟᱹᱱᱩᱜ ᱮᱭᱟ᱾ ᱟᱫᱚᱢ ᱨᱚᱦᱮᱫ ᱮᱭᱟ ᱥᱮ ᱵᱟᱝ, ᱨᱟᱹᱜᱤᱜ ᱟᱢ ᱥᱮ ᱵᱟᱝᱟ? ᱛᱮᱦᱮᱧ ᱮ ᱦᱤᱡᱩᱜ ᱢᱟ ᱱᱟ, ᱵᱟᱨ ᱯᱚᱫ ᱜᱟᱱ ᱫᱚᱧ ᱢᱮᱛᱟᱭ ᱜᱮᱭᱟ ᱱᱟ᱾ ᱱᱚᱜᱼᱚ ᱱᱚᱰᱮᱧ ᱟᱠᱟ ᱟᱠᱟᱫ ᱯᱮᱭᱟ᱾ ᱮᱭ, ᱟᱥᱟᱝ ᱠᱟᱴᱟ᱾ ᱦᱮᱸ᱾ ᱦᱮᱸ? ᱟᱢᱟᱜ ᱫᱚ ᱵᱩᱫᱷᱤ ᱥᱩᱫᱷᱤ ᱫᱚ ᱢᱮᱱᱟᱜᱼᱟ ᱥᱮ ᱵᱟᱝ? ᱵᱩᱫᱷᱤ ᱥᱩᱫᱷᱤ? ᱦᱳᱭ᱾ ᱢᱮᱱᱟᱜ ᱜᱮᱛᱤᱧᱟ, ᱪᱤᱠᱟᱹᱭᱮᱱᱟ ᱟᱫᱚ? ᱢᱮᱱᱟᱜ ᱜᱮᱛᱤᱧᱟ, ᱪᱤᱠᱟᱹᱭᱮᱱᱟ ᱟᱫᱚ? ᱚᱠᱟᱛᱮᱢ ᱪᱟᱞᱟᱣ ᱞᱮᱱᱟ ᱦᱮᱱᱟᱝ? ᱦᱮᱸ? ᱮᱱᱟᱝ ᱨᱮᱢ ᱪᱟᱞᱟᱣ ᱠᱟᱱᱟ, ᱚᱠᱟᱛᱮᱢ ᱪᱟᱞᱟᱣ ᱞᱮᱱᱟ? ᱟᱫᱚ ᱚᱲᱟᱜ ᱫᱚ ᱠᱟᱹᱢᱤ ᱠᱟᱡᱽ ᱫᱚ ᱵᱟᱹᱱᱩᱜ ᱟᱹᱱᱤᱡ, ᱥᱟᱞᱟ ᱮᱠᱞᱟ ᱦᱚᱲ ᱧᱮᱞᱤᱧ ᱠᱟᱱᱟ, ᱦᱟᱲᱟᱢ ᱦᱚᱲ, ᱢᱟᱱᱮ ᱠᱟᱹᱢᱤ ᱠᱟᱹᱢᱤ ᱛᱮ ᱨᱟᱹᱭᱩᱢ ᱠᱟᱹᱵᱩᱝ ᱪᱟᱵᱟᱭᱮᱱᱟ᱾ ᱟᱢᱟᱜ ᱢᱟᱱᱮ ᱤᱭᱟᱹ ᱜᱮ, ᱢᱟᱱᱮ ᱵᱩᱫᱷᱤ ᱜᱮ ᱵᱚᱞᱚ, ᱢᱟᱱᱮ ᱧᱮᱞ ᱜᱮ ᱵᱟᱢ ᱧᱮᱞ ᱧᱟᱢᱤᱧ ᱠᱟᱱᱟ᱾ ᱠᱟᱹᱢᱤ ᱛᱮᱢ ᱦᱟᱲᱟᱢᱚᱜ ᱠᱟᱱᱟ, ᱵᱚᱭᱚᱥ ᱦᱩᱭᱩᱜ ᱠᱟᱱ ᱛᱟᱢᱟ, ᱚᱱᱟ ᱠᱷᱟᱹᱛᱤᱨᱮᱢ ᱦᱟᱲᱟᱢᱚᱜ ᱠᱟᱱᱟ᱾ ᱵᱚᱭᱚᱥ ᱦᱩᱭᱩᱜ ᱠᱟᱱ ᱛᱤᱧᱟ᱾ ᱟᱫᱚ ᱪᱮᱫ ᱱᱚᱰᱮᱢ ᱠᱟᱭᱟᱞ ᱠᱩᱭᱞᱩ ᱵᱟᱲᱟᱜ ᱠᱟᱱ ᱛᱟᱦᱮᱸᱫ, ᱪᱮᱫ ᱢᱟᱱᱮ ᱟᱛᱨᱟᱢ ᱦᱮᱡ ᱮᱱ ᱛᱮ ᱪᱟᱞᱟᱣ ᱜᱚᱫᱚᱜ ᱠᱟᱱ, ᱢᱟᱱᱮ ᱪᱮᱫ ᱠᱟᱹᱢᱤᱢ ᱜᱚᱲᱚᱣᱟᱹᱧ ᱞᱟᱹᱜᱤᱫ ᱥᱮ? ᱠᱟᱹᱢᱤ ᱜᱚᱲᱚ ᱫᱚ ᱵᱟᱝᱟ, ᱢᱤᱫᱴᱟᱝ ᱠᱟᱛᱷᱟ ᱢᱮᱱ ᱨᱮᱱᱟᱜ ᱛᱟᱦᱮᱸ ᱠᱟᱱᱟ᱾ ᱪᱮᱫ ᱢᱮᱱ ᱨᱮᱱᱟᱜ ᱛᱟᱦᱮᱸ ᱠᱟᱱᱟ? ᱞᱟᱹᱭᱟᱹᱧ? ᱦᱳᱭ᱾ ᱵᱟᱢ ᱨᱟᱹᱜᱤᱜᱼᱟ? ᱭᱟ, ᱪᱮᱫ ᱤᱧ ᱨᱟᱹᱜᱤᱜᱼᱟ? ᱟᱫᱚ ᱵᱟᱢ ᱞᱟᱹᱭᱟᱹᱧᱟ? ᱦᱟᱯᱮᱧ ᱞᱟᱹᱭᱟᱢ ᱠᱟᱱᱟ ᱛᱚᱵᱮ᱾ ᱦᱳᱭ᱾ ᱮ ᱵᱟ᱾ ᱦᱮᱸ᱾ ᱠᱟᱛᱷᱟ ᱫᱚ ᱦᱩᱭᱩᱜ ᱠᱟᱱᱟ, ᱦᱮᱸ? ᱪᱮᱫ? ᱤᱭᱟᱹ, ᱟᱵᱚ ᱴᱚᱞᱟ ᱨᱮ᱾ ᱦᱮᱸ᱾ ᱦᱟᱹᱱᱤ ᱨᱚᱲᱤᱭᱟ᱾ ᱦᱮᱸ᱾ ᱛᱟᱯᱚᱨᱮ ᱴᱷᱩᱢᱯᱩ᱾ ᱦᱮᱸ᱾ ᱛᱟᱯᱚᱨᱮ ᱪᱷᱟᱵᱞᱟ᱾ ᱦᱮᱸ᱾ ᱛᱟᱯᱚᱨᱮ ᱰᱷᱚᱸ᱾ ᱦᱮᱸ᱾ ᱛᱟᱯᱚᱨᱮ ᱡᱟᱢᱲᱩ᱾ ᱭᱟ, ᱤᱱᱟᱹᱜ ᱜᱮ ᱞᱟᱹᱭ ᱠᱚ᱾ ᱦᱳᱭ, ᱡᱷᱚᱛᱚ ᱦᱚᱲ ᱜᱮ ᱢᱤᱢᱤᱫᱴᱟᱝ ᱠᱚ ᱜᱟᱹᱰᱤ ᱠᱟᱣᱱᱟ᱾ ᱭᱟ, ᱦᱳᱭ, ᱩᱱᱠᱩ ᱫᱚᱠᱚ ᱠᱟᱹᱢᱤ ᱠᱟᱱᱟ ᱠᱚ, ᱠᱷᱟᱴᱟᱜ ᱠᱟᱱᱟ ᱠᱚ, ᱜᱟᱹᱰᱤ ᱠᱟᱣᱱᱟ ᱠᱚ᱾ ᱵᱟᱝᱟ, ᱟᱠᱚᱨᱮᱱ ᱵᱟᱵᱟ ᱛᱮᱫ ᱛᱟᱠᱚ ᱠᱚ ᱜᱟᱹᱰᱤ ᱠᱟᱜ ᱠᱚᱣᱟ᱾ ᱭᱟ, ᱦᱳᱭ, ᱜᱟᱹᱰᱤ ᱠᱟᱱ ᱠᱚ, ᱜᱟᱹᱰᱤ ᱠᱟᱜ ᱠᱚ, ᱪᱤᱠᱟᱹᱭᱮᱱᱟ ᱟᱫᱚ? ᱚᱠᱚᱭ ᱠᱚ? ᱟᱨ ᱵᱟᱝᱟ, ᱚᱠᱚᱭ ᱫᱚ ᱟᱢ ᱦᱚᱸ ᱜᱟᱹᱰᱤᱭᱟᱹᱧ ᱢᱮᱥᱮ ᱤᱧ᱾ ᱥᱮᱛᱟ ᱠᱚ ᱜᱮᱨᱟᱜ ᱢᱮᱭᱟ ᱥᱮ? ᱥᱮᱛᱟ? ᱦᱳᱭ᱾ ᱵᱟᱝᱟ ᱛᱚ᱾ ᱟᱫᱚ ᱜᱟᱹᱰᱤ ᱠᱟᱛᱷᱟᱢ ᱨᱟᱠᱟᱵ ᱠᱮᱫ ᱫᱚ᱾ ᱜᱟᱹᱰᱤ ᱠᱟᱛᱷᱟ ᱱᱤᱦᱟᱹᱛᱤ ᱫᱚᱨᱠᱟᱨ, ᱱᱤᱛᱚᱜ ᱢᱤᱫᱴᱟᱝ ᱟᱹᱰᱤ ᱜᱟᱱ ᱦᱟᱱᱛᱮ ᱱᱟᱛᱮ ᱪᱟᱞᱟᱜ ᱱᱤᱦᱟᱹᱛᱤ ᱜᱟᱹᱰᱤ ᱫᱚ ᱫᱚᱨᱠᱟᱨ᱾ ᱢᱟᱱᱮ ᱪᱮᱫ ᱱᱟᱦᱟᱜ ᱚᱱᱠᱟ ᱫᱚᱢ ᱪᱟᱞᱟᱜ ᱞᱟᱹᱜᱤᱫ ᱱᱟᱦᱟᱜ ᱦᱟᱱᱛᱮ ᱱᱟᱛᱮ ᱢᱤᱫ ᱫᱤᱱ ᱜᱟᱱ ᱢᱟᱱᱮ ᱤᱭᱟᱹ ᱰᱟᱠᱛᱚᱨ ᱠᱷᱟᱱᱟ ᱤᱭᱟᱹᱢ ᱤᱫᱤ ᱠᱟᱫᱤᱧᱟ? ᱚᱱᱟ ᱠᱟᱛᱷᱟ ᱫᱚ ᱵᱟᱝᱟ᱾ ᱟᱫᱚ ᱥᱮᱠᱚᱞ ᱛᱮ ᱤᱧ ᱞᱮᱵᱮᱫ, ᱤᱧ ᱦᱚᱲ ᱦᱚᱧ ᱠᱷᱟᱴᱚ ᱧᱚᱜ ᱜᱮᱭᱟ᱾ ᱦᱮᱸ᱾ ᱟᱫᱚ ᱡᱟᱸᱜᱟ ᱵᱟᱹᱧ ᱥᱮᱴᱮᱨᱟ ᱯᱮᱰᱟᱞ, ᱚᱱᱟ ᱠᱷᱟᱹᱛᱤᱨ ᱥᱮᱠᱚᱞ ᱛᱮ ᱵᱟᱝ ᱤᱫᱤ ᱥᱟᱱᱟᱧᱟ᱾ ᱛᱤᱱᱟᱹᱜ ᱱᱚᱝᱠᱟ ᱱᱚᱝᱠᱟ ᱢᱟᱱᱮ ᱫᱚᱧ ᱞᱮᱵᱮᱫᱟ᱾ ᱜᱟᱹᱰᱤ ᱛᱮᱫᱚ ᱱᱟᱦᱟᱜ ᱮᱢ ᱤᱭᱟᱹ ᱥᱮᱯᱮᱧ ᱵᱟᱲᱟᱭ ᱧᱟᱢ ᱟᱫᱚ ᱚᱱᱟ ᱫᱚ ᱫᱩᱲᱩᱵ ᱠᱟᱛᱮ ᱮᱢ ᱪᱟᱞᱟᱜᱼᱟ ᱥᱮ, ᱯᱮᱴᱨᱳᱞ ᱞᱮᱠᱷᱟᱱ ᱜᱮ ᱫᱟᱹᱲᱟᱭ, ᱞᱮᱵᱮᱫ ᱵᱟᱝ ᱦᱩᱭᱩᱜᱼᱟ᱾ ᱦᱳᱭ, ᱵᱟᱹᱜᱤ ᱱᱟᱦᱟᱜ ᱵᱟᱢ ᱵᱟᱹᱜᱤᱭᱟᱹᱧᱟ᱾ ᱵᱟᱝᱟ᱾ ᱟᱫᱚ ᱫᱤᱱ ᱥᱟᱨᱟ ᱢᱟᱱᱮ ᱤᱧ ᱟᱥᱮᱱ ᱨᱮᱜᱮᱢ ᱫᱚᱦᱚᱧᱟ ᱱᱟᱜ᱾ ᱟᱥᱮᱱ ᱨᱮᱜᱮ ᱫᱚ ᱵᱟᱝᱟ, ᱵᱟᱝ ᱵᱩᱡᱷᱟᱹᱣ ᱫᱟᱲᱮᱭᱟᱜ ᱠᱟᱱᱟ ᱤᱧᱟᱹᱜ ᱫᱩᱠ᱾ ᱞᱟᱝᱠᱮᱴᱩ ᱥᱟᱞᱟᱜ ᱢᱟ ᱱᱤᱛᱚᱜ ᱜᱮ ᱵᱟᱢ ᱛᱟᱦᱮᱱ ᱠᱟᱱᱟ, ᱜᱟᱹᱰᱤ ᱠᱤᱨᱤᱧᱟᱢ ᱠᱟᱱᱟ, ᱛᱟᱹᱦᱩ ᱚᱲᱟᱜ ᱨᱮᱜᱮ ᱵᱟᱢ ᱛᱟᱦᱮᱱ᱾ ᱚᱱᱟ ᱠᱟᱛᱷᱟ ᱫᱚ ᱵᱟᱝᱟ, ᱤᱧ ᱛᱤᱱ ᱢᱟᱨᱟᱝ ᱫᱩᱠ ᱢᱮᱱᱟᱜ ᱛᱤᱧᱟ, ᱟᱢ ᱫᱚ ᱵᱩᱡᱷᱟᱹᱣ ᱦᱚᱸ ᱵᱟᱢ ᱵᱩᱡᱷᱟᱹᱣ᱾ ᱪᱮᱫ ᱫᱩᱠ ᱭᱟ? ᱢᱟᱲᱟᱝ ᱫᱷᱟᱣ ᱚᱱᱮ ᱢᱤᱫᱴᱟᱝ ᱵᱟᱹᱦᱩ ᱧᱮᱞᱤᱧ ᱪᱟᱞᱟᱣ ᱞᱮᱱ ᱫᱚ᱾ ᱦᱮᱸ᱾ ᱦᱮᱸ? ᱦᱮᱸ᱾ ᱩᱱ ᱡᱚᱠᱷᱚᱱ ᱱᱚᱜᱼᱚ ᱱᱟ ᱪᱟᱰᱨᱟ ᱵᱚᱦᱚᱜ ᱠᱷᱟᱹᱛᱤᱨ ᱵᱟᱠᱚ ᱠᱩᱥᱤᱭᱟᱫᱤᱧᱟ᱾ ᱞᱟᱹᱭ ᱠᱮᱜᱼᱟ ᱠᱚ, "ᱪᱟᱰᱨᱟ ᱜᱮᱭᱟᱢ, ᱵᱟᱞᱮ ᱠᱩᱥᱤᱭᱟᱢᱟ᱾" ᱦᱳᱭ, ᱡᱩᱫᱤ ᱦᱚᱸᱢ ᱪᱟᱰᱨᱟ ᱜᱮᱭᱟ, ᱡᱩᱫᱤ ᱜᱟᱹᱰᱤ ᱠᱚ ᱛᱟᱦᱮᱸ ᱠᱚᱜ ᱛᱟᱢᱟ, ᱛᱚᱵᱮ ᱞᱮ ᱠᱩᱥᱤ ᱠᱟᱱᱟ᱾ ᱜᱟᱹᱰᱤ ᱦᱚᱸ ᱵᱟᱹᱱᱩᱜᱼᱟ, ᱱᱟᱛᱮ ᱦᱚᱸ ᱪᱟᱰᱨᱟ, ᱪᱮᱫ ᱛᱮᱦᱚᱸ ᱵᱟᱹᱧ ᱜᱟᱱᱚᱜ ᱠᱟᱱᱟ᱾ ᱟᱢ ᱢᱟ ᱜᱤᱫᱽᱨᱟᱹ ᱠᱷᱚᱱᱤᱧ ᱢᱮᱛᱟᱢᱟ, ᱤᱭᱟᱹ, ᱚᱱᱟ ᱪᱮᱫ ᱠᱚᱛᱟᱨᱮᱢ ᱚᱡᱚᱜ ᱫᱚ, ᱟᱢ ᱵᱷᱮᱴᱨᱚ ᱫᱚ ᱤᱧᱟᱜ ᱠᱟᱛᱷᱟ ᱫᱚᱢ ᱟᱸᱡᱚᱢᱟ? ᱵᱚᱦᱚᱜ ᱩᱵ ᱢᱟᱢ ᱥᱤᱢᱯᱩ ᱪᱟᱵᱟ ᱠᱮᱫ, ᱜᱩᱢᱤᱫ ᱯᱷᱤᱞ ᱞᱮᱠᱟ ᱧᱮᱞᱚᱜ ᱠᱟᱱ ᱛᱟᱢᱟ ᱤᱭᱟᱹ᱾ ᱟᱫᱚ ᱵᱟ, ᱚᱱᱟ ᱵᱚᱦᱚᱜ ᱧᱮᱞᱛᱮ ᱩᱰᱟᱹᱱ ᱟᱬᱜᱚ ᱦᱚᱸᱭ ᱨᱮᱵᱮᱱᱟᱭ ᱥᱮ ᱪᱮᱫ? ᱟᱨ ᱵᱟᱝᱠᱷᱟᱱ ᱫᱚ ᱵᱟᱭ ᱨᱮᱵᱮᱱᱟ ᱤᱭᱟᱹ᱾ ᱤᱭᱟᱹ, ᱱᱤᱛᱚᱜ ᱡᱩᱫᱤ ᱢᱤᱫ ᱛᱮᱞᱟ ᱛᱟᱲᱟᱢᱟ, ᱦᱮᱸ᱾ ᱤᱧ ᱫᱚ ᱢᱟᱱᱮ ᱟᱢᱤᱡ ᱦᱚᱯᱚᱱ ᱠᱚ ᱫᱳᱥᱤᱧᱟ ᱟᱨ ᱟᱢ ᱫᱚ ᱤᱧ ᱵᱟᱵᱟ ᱠᱚ ᱫᱳᱥ ᱢᱮᱭᱟ᱾ ᱤᱧ ᱫᱚ ᱟᱢ ᱵᱟᱵᱟ ᱠᱚ ᱫᱳᱥᱤᱧᱟ᱾ ᱟᱨ ᱵᱟᱝᱠᱷᱟᱱ, ᱤᱭᱟᱹ, ᱟᱢᱟᱜ ᱜᱮ ᱩᱵ ᱢᱟ ᱵᱟᱹᱱᱩᱜ᱾ ᱪᱟᱰᱨᱟ ᱧᱮᱞᱛᱮ᱾ ᱤᱧ ᱧᱮᱞᱤᱧ ᱢᱮ ᱚᱠᱟ ᱞᱮᱠᱟ ᱦᱤᱨᱳ ᱞᱮᱠᱟ ᱩᱵ ᱢᱮᱱᱟᱜ ᱛᱤᱧᱟ᱾ ᱱᱚᱜᱼᱚᱭ ᱱᱚᱛᱮ ᱢᱟᱱᱮ ᱦᱚᱸ ᱪᱩᱸᱰᱤ ᱥᱩᱱᱩᱢ ᱚᱡᱚᱜ ᱛᱮ᱾ ᱢᱤᱫᱴᱟᱝ ᱵᱟᱨᱭᱟ ᱯᱟᱺᱰᱩ ᱜᱚᱫ ᱟᱠᱟᱱ ᱛᱤᱧᱟ ᱱᱚᱛᱮ᱾ ᱢᱤᱫᱴᱟᱝ ᱵᱟᱨᱭᱟ, ᱟᱭᱟ, ᱟᱨᱦᱚᱸ ᱯᱟᱺᱰᱩᱜ ᱛᱟᱢᱟ, ᱱᱚᱣᱟ ᱢᱟ ᱮᱛᱚᱦᱚᱵ ᱟᱠᱟᱱ ᱛᱟᱢ᱾ ᱟᱫᱚ ᱤᱧ ᱢᱟ ᱥᱚᱞᱢᱚᱱ ᱠᱷᱟᱱ ᱞᱮᱠᱟ, ᱚᱱᱟ ᱛᱮᱨᱮ ᱱᱟᱢ ᱞᱮᱠᱟ ᱫᱚᱦᱚ ᱥᱟᱱᱟ ᱞᱤᱫᱤᱧᱟ, ᱱᱚᱛᱮᱱᱟᱜ ᱢᱟ ᱥᱟᱨᱮᱡ ᱮᱱᱟ, ᱱᱟᱛᱮᱱᱟᱜ ᱢᱟ ᱧᱩᱨ ᱤᱫᱤᱭᱮᱱᱟ, ᱚᱱᱟ ᱠᱚ᱾ ᱢᱤᱫᱴᱟᱝ ᱞᱟᱝ ᱠᱟᱹᱢᱤᱭᱟ᱾ ᱦᱮᱸ᱾ ᱟᱢ ᱤᱱᱠᱟᱹ ᱰᱟᱺᱜᱩᱣᱟᱹ ᱛᱮᱜᱮ ᱛᱟᱦᱮᱱ ᱢᱮ, ᱟᱞᱚᱢ ᱟᱹᱲᱤᱥᱚᱜᱼᱟ, ᱵᱚᱨᱚᱝ ᱤᱧ ᱪᱮᱥᱴᱟᱭᱟ, ᱤᱧ ᱟᱨ ᱢᱤᱫᱴᱤᱡ ᱜᱟᱱᱤᱧ ᱵᱟᱯᱞᱟ ᱵᱟᱲᱟᱜᱼᱟ᱾ ᱮ ᱵᱟ᱾ ᱦᱮᱸ᱾ ᱵᱟᱝ᱾ ᱟᱹᱞᱤᱧ ᱜᱮ ᱱᱟᱜ ᱠᱚᱭᱚᱜ ᱵᱟᱲᱟ ᱟᱹᱞᱤᱧ ᱢᱮ ᱟᱫᱚ᱾ ᱵᱟᱝᱟ, ᱵᱟᱝᱟ, ᱚᱱᱠᱟ ᱵᱟᱝᱟ᱾ ᱟᱫᱚ? ᱚᱱᱠᱟ ᱵᱟᱝᱟ, ᱚᱱᱠᱟ ᱫᱚ ᱵᱟᱭ ᱦᱩᱭᱩᱜᱼᱟ᱾ ᱟᱢ ᱜᱟᱹᱰᱤᱢ ᱠᱤᱨᱤᱧ ᱟᱹᱧᱟ ᱥᱮ ᱵᱟᱝᱟ, ᱢᱤᱫᱴᱮᱱ ᱯᱷᱟᱭᱱᱟᱞ ᱠᱟᱛᱷᱟ ᱞᱟᱹᱭ᱾ ᱟᱪᱪᱷᱟ, ᱚᱠᱚᱭ ᱠᱩᱲᱤ ᱞᱟᱹᱜᱤᱫ ᱱᱟᱜ ᱩᱱᱟᱹᱜ ᱫᱚᱢ ᱡᱟᱹᱨᱤᱭᱮᱜᱼᱟ, ᱢᱟᱥᱮ ᱞᱟᱹᱭ ᱢᱮ? ᱢᱮᱱᱟᱭᱟ᱾ ᱚᱠᱚᱭ? ᱢᱮᱱᱟᱭᱟ ᱢᱤᱫᱴᱟᱝ, ᱤᱧ ᱢᱟ ᱦᱟᱸᱜ ᱤᱧ ᱞᱟᱹᱭᱟᱢᱟ᱾ ᱤᱫᱤ ᱢᱤᱭᱟᱹᱧ ᱵᱟᱠᱷᱟᱡ᱾ ᱤᱫᱤ ᱢᱤᱭᱟᱹᱧ ᱵᱟᱠᱷᱟᱡ ᱞᱟᱝ ᱟᱹᱜᱩᱭᱟ᱾ ᱪᱚᱨᱚᱠᱟ, ᱛᱤᱱᱟᱹᱜ ᱪᱚᱨᱚᱠᱟ? ᱪᱚᱨᱚᱠ ᱜᱮᱭᱟᱭ᱾ ᱯᱩᱨᱟᱹ, ᱯᱩᱨᱟᱹ ᱟᱹᱰᱤ ᱮᱥᱮᱞ ᱢᱟᱨᱥᱟᱞ ᱠᱩᱲᱤ᱾ ᱢᱟᱱᱮ ᱤᱭᱟᱹ, ᱦᱤᱱᱫᱤ ᱦᱤᱨᱳᱭᱤᱱ ᱞᱮᱠᱟ᱾ ᱦᱤᱱᱫᱤ ᱦᱤᱨᱳᱭᱤᱱ ᱞᱮᱠᱟᱭ ᱧᱮᱞᱚᱜᱼᱟᱭ᱾ ᱴᱷᱤᱠ ᱜᱮᱭᱟ, ᱟᱢ ᱡᱩᱫᱤ ᱚᱠᱚᱭᱮᱢ ᱠᱩᱥᱤ ᱠᱟᱣᱫᱮ, ᱪᱚᱞᱚ ᱞᱟᱝ ᱪᱟᱞᱟᱜᱼᱟ, ᱟᱹᱜᱩᱭᱮᱭᱟᱞᱟᱝ᱾ ᱵᱤᱱᱟᱹ ᱜᱟᱹᱰᱤ ᱛᱮᱜᱮ ᱤᱧᱤᱧ ᱨᱮᱵᱮᱱ ᱦᱚᱪᱚ ᱠᱚᱣᱟ, ᱵᱟᱲᱟᱭᱟᱢ? ᱵᱤᱱᱟᱹ ᱜᱟᱹᱰᱤ ᱛᱮ? ᱵᱤᱱᱟᱹ ᱜᱟᱹᱰᱤ᱾ ᱨᱮᱵᱮᱱ ᱦᱚᱪᱚ ᱠᱚᱣᱟ? ᱨᱮᱵᱮᱱ ᱦᱚᱪᱚ ᱠᱚᱣᱟ᱾ ᱟᱨ ᱵᱟᱝᱠᱷᱟᱱ ᱢᱟ ᱜᱚᱜ ᱟᱛᱮ ᱞᱟᱝ ᱟᱹᱜᱩᱭᱟ, ᱡᱩᱫᱤᱧ ᱠᱩᱥᱤᱭᱟᱫᱮ ᱠᱷᱟᱱ᱾ ᱚ ᱦᱚᱸ᱾ ᱦᱳᱭ᱾ ᱦᱮᱸ᱾ ᱟᱨ ᱵᱟᱝᱠᱷᱟᱱ ᱫᱚ ᱟᱢ ᱜᱮ ᱫᱟᱞ ᱫᱟᱞ ᱛᱮᱧ ᱨᱩᱣᱟᱹᱲ ᱢᱮᱭᱟ᱾ ᱴᱷᱤᱠ ᱜᱮᱭᱟ ᱛᱚᱵᱮ, ᱥᱮᱱᱚᱜ ᱟᱞᱟᱝ᱾ ᱦᱳᱭ᱾ ᱥᱮᱱᱚᱜ ᱟᱞᱟᱝ᱾ ᱟᱹᱜᱩᱭᱤᱧᱟᱞᱟᱝ᱾ ᱟᱹᱜᱩᱣᱟᱢ ᱢᱟᱞᱟᱝ᱾ ᱦᱳᱭ᱾ ᱴᱷᱤᱠ ᱜᱮᱭᱟ, ᱤᱧ ᱤᱭᱟᱹ ᱵᱟᱲᱜᱮ ᱥᱮᱱᱤᱧ ᱪᱟᱞᱟᱜ ᱠᱟᱱᱟ᱾ ᱦᱳᱭ ᱛᱚ᱾ ᱚᱱᱟ ᱨᱟᱹᱥᱠᱟᱹ ᱛᱮ ᱱᱚᱣᱟ ᱢᱮᱨᱚᱢ ᱱᱚᱰᱮ ᱡᱚᱢᱟᱜ ᱮᱢ ᱦᱟᱛᱟᱣᱟ᱾ ᱦᱳᱭ ᱛᱚᱵᱮ᱾ ᱱᱚᱣᱟ ᱛᱤᱨᱮ ᱠᱚ ᱡᱚᱢ ᱪᱟᱵᱟᱭᱟ ᱛᱚᱵᱮ ᱟᱱᱟ ᱥᱟᱶ᱾ ᱦᱚᱨᱦᱚ ᱠᱟᱠᱚᱣᱟᱹᱧ᱾ ᱦᱳᱭ, ᱦᱚᱨᱦᱚ ᱠᱟᱠᱚ ᱩᱱᱠᱩ, ᱢᱟᱱᱮ ᱚᱠᱚᱭ ᱠᱚ ᱵᱟᱠᱚ ᱥᱮᱴᱮᱨ ᱠᱷᱟᱱ ᱟᱡᱚᱜᱚᱜ ᱨᱟᱠᱟᱢ ᱦᱩᱭᱩᱜᱼᱟ᱾ ᱦᱳᱭ ᱛᱚᱵᱮ᱾ ᱴᱷᱤᱠ ᱜᱮᱭᱟ, ᱦᱮᱸ? ᱦᱮᱸ, ᱦᱮᱸ᱾ ᱱᱮ, ᱱᱮ᱾ ᱮ ᱵᱟᱹᱵᱩ᱾ ᱦᱮᱸ? ᱭᱟ, ᱪᱮᱫ ᱠᱚ ᱡᱚᱢᱟ, ᱟᱹᱰᱤ ᱜᱚᱡ ᱰᱟᱹᱝᱨᱤ ᱞᱮᱠᱟ ᱦᱟᱢᱟᱞ ᱠᱟᱱ ᱫᱚ᱾ ᱟᱹᱰᱤ ᱡᱳᱨᱮ ᱦᱟᱢᱟᱞ ᱠᱟᱱᱟᱭ ᱥᱮ? ᱵᱟᱝᱠᱷᱟᱱ ᱟᱞᱚᱢ ᱤᱫᱤᱭᱟ ᱱᱩᱭ ᱫᱚ᱾ ᱵᱟᱝᱟ᱾ ᱡᱟᱦᱟᱸ ᱛᱤᱥ ᱨᱩᱣᱟᱹ ᱦᱟᱹᱥᱩ ᱟᱹᱰᱤ ᱡᱳᱨᱮᱢ ᱦᱟᱨᱠᱮᱛᱚᱜᱼᱟ ᱱᱟᱜ᱾ ᱵᱟᱝᱟ, ᱵᱟᱹᱧ ᱤᱫᱤᱭ ᱜᱮᱭᱟ᱾ ᱟᱫᱚ ᱵᱟ, ᱧᱮᱞ ᱛᱮᱫᱚ ᱪᱟᱹᱱᱴᱤ ᱜᱮ ᱧᱮᱞᱚᱜ ᱠᱟᱱᱟᱭ, ᱵᱩᱡᱷᱟᱹᱣ᱾ ᱟᱫᱚ ᱜᱤᱛᱤᱡ ᱞᱮᱠᱷᱟᱱ ᱢᱟ ᱠᱚ ᱦᱟᱢᱟᱞᱚᱜᱼᱟ ᱪᱮᱛᱟ᱾ ᱤᱧ ᱫᱚ ᱵᱟᱹᱧ ᱵᱟᱲᱟᱭᱟ, ᱟᱢ ᱜᱮᱢ ᱞᱟᱹᱭᱟᱹᱧ ᱠᱟᱱᱟ᱾ ᱚᱱᱟ ᱠᱷᱟᱹᱛᱤᱨ ᱦᱟᱢᱟᱞ ᱟᱠᱟᱱᱟᱭ ᱯᱟᱞᱮ, ᱡᱟᱦᱟᱸ ᱜᱚᱫ ᱟᱠᱟᱱ ᱜᱮ, ᱜᱚᱲᱚ ᱠᱟᱣᱫᱤᱧᱟᱢ ᱵᱟ, ᱵᱮᱥ ᱟᱠᱟᱱᱟᱭ, ᱤᱫᱤ ᱩᱛᱟᱹᱨᱮᱭᱟᱞᱟᱝ ᱥᱮ ᱢᱮᱫ ᱦᱚᱸᱢ ᱧᱮᱞ ᱧᱚᱜ ᱛᱮ? ᱢᱮᱫ ᱦᱚᱸᱧ ᱧᱮᱞ ᱧᱚᱜ ᱛᱟᱭᱟ, ᱭᱟ, ᱟᱹᱰᱤ ᱢᱚᱴᱟ ᱱᱟᱱᱟᱧ ᱥᱟᱦᱮᱫ ᱠᱮᱫ ᱫᱚ᱾ ᱯᱩᱴᱩᱥ ᱯᱩᱴᱩᱥ᱾ ᱡᱟᱦᱟᱸ ᱜᱚᱫ ᱟᱠᱟᱱ ᱜᱮ ᱵᱟ, ᱛᱮᱦᱮᱧ ᱫᱚ ᱤᱫᱤ ᱛᱚᱨᱟ ᱜᱤᱧ ᱵᱟᱯᱞᱟ ᱩᱛᱟᱹᱨᱚᱜᱼᱟ᱾ ᱨᱟᱹᱥᱠᱟᱹ ᱴᱷᱤᱠ ᱠᱟᱱᱟ᱾ ᱨᱟᱹᱥᱠᱟᱹ ᱴᱷᱤᱠ ᱟᱠᱟᱱᱟ᱾ ᱴᱷᱤᱠ ᱜᱮᱭᱟ, ᱤᱧ ᱵᱟᱦᱟ ᱥᱟᱶᱟᱭ ᱵᱮᱱᱟᱣ ᱵᱟᱲᱟᱭᱟ᱾ ᱦᱳᱭ᱾ ᱢᱚᱬᱮ ᱦᱚᱲ ᱵᱟᱠᱚ ᱡᱟᱣᱨᱟᱜ ᱨᱮᱦᱚᱸ ᱮᱠᱞᱟ ᱥᱚᱸᱜᱮ ᱜᱮ, ᱦᱮᱸ? ᱟᱨ ᱡᱩᱫᱤ ᱦᱟᱸᱜ ᱠᱚ ᱴᱷᱤᱠᱟᱹ ᱞᱟᱝᱟ ᱡᱩᱫᱤ ᱥᱮ, ᱵᱟᱠᱚ ᱤᱫᱤ ᱦᱚᱪᱚᱣᱟᱜᱼᱟ ᱦᱟᱸᱜ, ᱵᱩᱡᱷᱟᱹᱣ? ᱟᱫᱚ ᱞᱚᱜᱚᱱ ᱧᱚᱜ, ᱞᱚᱜᱚᱱ ᱧᱚᱜ ᱪᱟᱞᱟᱜᱼᱟ᱾ ᱨᱚᱯᱚᱲ ᱫᱚᱞᱤᱧ ᱨᱚᱯᱚᱲ ᱞᱮᱱᱟ, ᱤᱫᱤ ᱠᱟᱛᱷᱟ ᱫᱚ ᱵᱟᱹᱧ ᱞᱟᱹᱭ ᱠᱟᱜᱼᱟ᱾ ᱵᱟᱢ ᱞᱟᱹᱭ ᱠᱟᱣᱫᱮᱭᱟ? ᱠᱷᱟᱹᱞᱤᱧ ᱠᱩᱞᱤ ᱞᱮᱫᱮᱭᱟ, ᱚᱠᱟᱨᱮᱢ ᱜᱤᱛᱤᱡ ᱠᱟᱱᱟ? ᱤᱱᱟᱹ ᱛᱮ? ᱟᱫᱚᱭ ᱞᱟᱹᱭᱮᱫᱼᱟᱭ, ᱵᱟᱦᱨᱮ ᱥᱮᱫ ᱨᱮᱜᱮ, ᱱᱮᱛᱟᱨ ᱢᱟ ᱩᱫᱽᱜᱟᱹᱨ ᱵᱩᱡᱷᱟᱹᱜ ᱠᱟᱱᱟ᱾ ᱟᱫᱚ ᱵᱟᱦᱨᱮ ᱥᱮᱫ ᱨᱤᱧ ᱜᱤᱛᱤᱡ ᱠᱟᱱᱟ᱾ ᱦᱮᱸ, ᱦᱮᱸ᱾ ᱤᱧ ᱟᱭᱳ ᱫᱚ ᱚᱲᱟᱜ ᱵᱷᱤᱛᱤᱨ ᱨᱮ ᱜᱤᱛᱤᱡ ᱠᱟᱱᱟ, ᱚᱱᱠᱟᱭ ᱢᱮᱛᱟᱫᱤᱧ ᱛᱟᱦᱮᱸᱫ᱾ ᱤᱭᱟ, ᱚᱠᱟ ᱞᱮᱠᱟ ᱚᱱᱟ ᱫᱚ ᱩᱞᱴᱟᱹ ᱩᱞᱴᱟᱹᱢ ᱞᱟᱹᱭᱮᱜᱼᱟ? ᱦᱮᱸ? ᱤᱭᱟ, ᱠᱩᱲᱤ ᱜᱤᱫᱽᱨᱟᱹ ᱫᱚ ᱚᱲᱟᱜ ᱵᱷᱤᱛᱤᱨ ᱨᱮᱠᱚ ᱡᱟᱹᱯᱤᱫᱟ, ᱵᱩᱲᱦᱤ ᱮᱨᱟ ᱠᱚ ᱵᱟᱦᱨᱮ ᱨᱮᱠᱚ ᱡᱟᱹᱯᱤᱫᱟ᱾ ᱵᱟᱝᱟ ᱪᱮᱛᱟ, ᱱᱚᱝᱠᱟ ᱜᱮ ᱞᱟᱹᱭ ᱠᱮᱜᱼᱟᱭ᱾ ᱟᱡ ᱫᱚ ᱵᱟᱦᱨᱮ ᱨᱮ ᱜᱤᱛᱤᱡ ᱠᱟᱱᱟ, ᱟᱡ ᱟᱭᱳ ᱫᱚ ᱚᱲᱟᱜ ᱵᱷᱤᱛᱤᱨ ᱨᱮ ᱜᱤᱛᱤᱡ ᱠᱟᱱᱟ᱾ ᱢᱟᱱᱮ ᱚᱠᱚᱭ ᱛᱟᱨ ᱵᱟᱦᱨᱮ ᱨᱮ ᱜᱤᱛᱤᱡ ᱠᱟᱱᱟ, ᱪᱮᱫ ᱞᱮᱠᱟᱭ ᱞᱟᱹᱭ ᱠᱮᱜᱼᱟ, ᱦᱟᱯᱮ ᱵᱟᱹᱧ ᱩᱭᱦᱟᱹᱨᱮᱜᱼᱟ᱾ ᱦᱮᱸ, ᱞᱟᱹᱭ ᱠᱮᱜᱼᱟᱭ, ᱤᱧ ᱫᱚ ᱵᱷᱤᱛᱤᱨ ᱨᱤᱧ ᱜᱤᱛᱤᱡ ᱠᱟᱱᱟ, ᱵᱟᱝᱟ, ᱚᱱᱠᱟ ᱫᱚ ᱵᱟᱝᱟ᱾ ᱤᱧ ᱫᱚ ᱵᱟᱦᱨᱮ ᱨᱮ, ᱤᱥ᱾ ᱡᱟᱦᱳ, ᱚᱠᱚᱭ ᱛᱟᱨ ᱵᱟᱦᱨᱮ ᱨᱮ, ᱟᱡ ᱜᱮ ᱪᱮᱫ ᱪᱚᱝ ᱵᱟᱦᱨᱮ ᱨᱮ ᱫᱚᱭ ᱜᱤᱛᱤᱡ᱾ ᱭᱟ, ᱚᱱᱟ ᱜᱮ ᱵᱟᱝᱠᱷᱟᱱ ᱫᱚ ᱴᱷᱤᱠ ᱮᱢ ᱴᱷᱩᱠᱟᱹᱣ ᱦᱚᱪᱚ ᱞᱟᱝᱟ ᱱᱟᱦᱟᱜ ᱡᱮᱢᱚᱱ᱾ ᱵᱟ, ᱱᱚᱜᱼᱚᱭ ᱯᱟᱨᱟ, ᱥᱟᱹᱜᱩᱱ ᱠᱟᱹᱢᱤ ᱨᱮ ᱚᱥᱟᱹᱜᱩᱱ ᱠᱟᱛᱷᱟᱢ ᱞᱟᱹᱭᱮᱜᱼᱟ, ᱠᱷᱟᱹᱞᱤᱢ ᱢᱩᱥᱠᱤᱞ ᱪᱟᱵᱟ ᱦᱚᱪᱚ ᱠᱮᱫᱟ᱾ ᱭᱟ, ᱥᱟᱹᱜᱩᱱ ᱠᱟᱹᱢᱤ ᱨᱮ ᱚᱥᱟᱹᱜᱩᱱ᱾ ᱱᱤᱱᱟᱹᱜ ᱫᱚ ᱵᱟᱹᱧ ᱩᱭᱦᱟᱹᱨᱮᱜᱼᱟ, ᱦᱮᱸ᱾ ᱢᱟᱱᱮ, ᱜᱤᱛᱤᱡ ᱠᱚᱜᱼᱟᱹᱧ ᱦᱟᱸᱜ, ᱢᱟᱱᱮ, ᱜᱤᱛᱤᱡ ᱠᱚᱜᱼᱟ, ᱦᱮᱸ᱾ ᱜᱤᱛᱤᱡ ᱮ ᱞᱟᱹᱭ ᱠᱟᱜ ᱢᱮᱭᱟ ᱛᱚ? ᱦᱮᱸ, ᱚᱱᱟᱧ ᱩᱭᱦᱟᱹᱨ ᱠᱟᱜᱼᱟ᱾ ᱛᱟᱯᱚᱨᱮ ᱠᱷᱟᱹᱞᱤ ᱵᱷᱤᱛᱤᱨ ᱥᱮ ᱵᱟᱦᱨᱮ ᱤᱱᱟᱹ ᱜᱮᱛᱚ, ᱧᱮᱞ ᱜᱚᱫ ᱠᱟᱭᱟᱞᱟᱝ ᱵᱟᱠᱷᱟᱱ᱾ ᱭᱟ, ᱦᱳᱭ, ᱧᱮᱞ ᱧᱚᱜ ᱟᱞᱮ ᱤᱫᱤᱭᱟ ᱵᱟᱠᱷᱟᱱ᱾ ᱧᱮᱞ ᱧᱚᱜ ᱜᱮᱭᱟ ᱞᱟᱝ ᱩᱱᱟᱹᱜ ᱪᱮᱦᱨᱟ᱾ ᱚᱠᱚᱭ ᱜᱤᱛᱤᱡ ᱠᱟᱱᱟ ᱠᱚ? ᱦᱳᱭ, ᱦᱳᱭ᱾ ᱮ ᱵᱷᱟᱭ, ᱚᱠᱟ? ᱦᱟᱯᱮ, ᱱᱚᱰᱮ ᱡᱮ ᱚᱠᱚᱭ ᱜᱤᱛᱤᱡ ᱞᱮᱱᱟ, ᱩᱱᱤ ᱫᱚ ᱚᱠᱟᱭ? ᱤᱧ ᱜᱤᱧ ᱜᱤᱛᱤᱡ ᱠᱟᱱᱟ ᱱᱚᱰᱮ ᱫᱚ᱾ ᱦᱮᱸ? ᱟᱫᱚ ᱤᱭᱟᱹ ᱫᱚ ᱟᱨ ᱵᱟᱹᱱᱩᱜ ᱮᱭᱟ᱾ ᱚᱠᱚᱭ ᱵᱟᱹᱱᱩᱜ ᱮᱭᱟ? ᱮ ᱵᱟ᱾ ᱦᱮᱸ? ᱠᱩᱢᱵᱽᱲᱩ ᱫᱚ ᱵᱟᱝ ᱠᱟᱱᱟ ᱞᱟᱝ, ᱞᱟᱹᱭᱟᱭ ᱢᱮ᱾ ᱠᱩᱢᱵᱽᱲᱩ ᱫᱚ ᱵᱟᱝ ᱠᱟᱱᱟ᱾ ᱠᱩᱢᱵᱽᱲᱩ ᱫᱚ ᱵᱟᱝ ᱠᱟᱱᱟ ᱞᱤᱧ᱾ ᱠᱩᱢᱵᱽᱲᱩ ᱫᱚ ᱵᱟᱝ ᱠᱟᱱᱟ᱾ ᱟᱫᱚ ᱪᱤᱞᱤ ᱠᱟᱱᱟ ᱵᱤᱱ ᱟᱫᱚ? ᱟᱹᱞᱤᱧ ᱫᱚ ᱢᱟᱱᱮ ᱞᱟᱹᱭ ᱵᱤᱱ ᱞᱚᱜᱚᱱ᱾ ᱨᱮᱱᱴᱤ ᱤᱫᱤ ᱞᱤᱧ ᱦᱮᱡ ᱞᱮᱱᱟ᱾ ᱨᱮᱱᱴᱤ ᱤᱫᱤ ᱵᱤᱱ ᱦᱮᱡ ᱞᱮᱱᱟ? ᱦᱳᱭ, ᱦᱳᱭ᱾ ᱮ ᱢᱟᱹᱭ! ᱟᱭᱳ! ᱦᱤᱡᱩᱜ ᱢᱮᱥᱮ, ᱞᱚᱜᱚᱱ ᱦᱤᱡᱩᱜ ᱢᱮ᱾ ᱳᱭ, ᱱᱩᱭ ᱫᱚ ᱵᱟᱝ ᱠᱟᱱᱟ᱾ ᱵᱟᱝ᱾ ᱚ, ᱚ᱾ ᱱᱩᱭ ᱫᱚ ᱵᱟᱝ ᱠᱟᱱᱟ᱾ ᱟᱹᱵᱤᱱ ᱫᱚ ᱪᱤᱞᱤ ᱵᱤᱱ ᱦᱩᱭᱩᱜᱼᱟ ᱨᱮᱱᱴᱤ ᱫᱚ? ᱦᱤᱞᱤ ᱦᱩᱭᱩᱜᱼᱟ᱾ ᱦᱳᱭ᱾ ᱜᱤᱫᱽᱨᱟᱹ ᱠᱟᱱ ᱛᱤᱧᱟᱹ᱾ ᱚ, ᱟᱡ, ᱟᱡ᱾ ᱤᱭᱟᱹ, ᱱᱩᱠᱤᱱ ᱫᱚ᱾ ᱚᱠᱚᱭ ᱠᱟᱱᱟ ᱠᱤᱱ? ᱞᱟᱹᱭ ᱢᱮ ᱞᱚᱜᱚᱱ᱾ ᱨᱮᱸᱡᱮ ᱜᱮᱠᱤᱱ ᱦᱮᱡ ᱟᱠᱟᱱᱟ᱾ ᱟᱭᱳ, ᱤᱧ ᱫᱚ ᱵᱟᱹᱧ ᱵᱟᱲᱟᱭᱟ ᱚᱠᱚᱭ ᱠᱟᱱᱟ ᱠᱤᱱ᱾ ᱮ ᱢᱟᱢᱟ, ᱱᱟᱝ ᱦᱟᱸᱜ ᱵᱟᱢ ᱵᱟᱲᱟᱭᱟ? ᱞᱟᱹᱭᱟᱭ ᱢᱮ᱾ ᱟᱭᱳ, ᱱᱩᱭ ᱜᱮ ᱩᱱᱤ, ᱪᱤᱞᱤ? ᱚᱡᱚᱭ ᱫᱮᱵᱜᱟᱱ᱾ ᱚᱡᱚᱭ ᱫᱮᱵᱜᱟᱱ᱾ ᱚ, ᱱᱩᱭ ᱫᱚ ᱪᱟᱸᱰᱟ ᱵᱚᱦᱚᱜ ᱫᱚ ᱵᱟᱝ? ᱦᱮᱸ᱾ ᱚᱡᱚᱭ ᱫᱮᱵᱜᱟᱱ᱾ ᱤᱧ ᱜᱮ᱾ ᱦᱳᱭ, ᱤᱧ ᱫᱚ ᱱᱚᱣᱟ ᱛᱮᱜᱮ ᱠᱚ ᱴᱷᱤᱠᱟᱹ ᱠᱟᱹᱫᱤᱧᱟ ᱡᱷᱚᱛᱚ ᱦᱚᱲ᱾ ᱦᱳᱭ᱾ ᱟᱨ, ᱦᱳᱭ, ᱟᱨ ᱱᱩᱭ ᱫᱚ ᱤᱧ ᱵᱟᱵᱟ ᱠᱟᱱᱟᱭ᱾ ᱟᱫᱚ ᱚᱠᱟ ᱛᱮᱵᱤᱱ ᱦᱮᱡ ᱟᱠᱟᱱᱟ ᱟᱹᱵᱤᱱ ᱫᱚ? ᱦᱮᱸ? ᱚᱠᱟ ᱛᱮᱵᱤᱱ ᱦᱮᱡ ᱟᱠᱟᱱᱟ? ᱚᱱᱮ ᱞᱟᱝ ᱨᱚᱯᱚᱲ ᱞᱮᱱ ᱫᱚ, ᱜᱤᱛᱤᱡ ᱮᱢ ᱞᱟᱹᱭ ᱠᱮᱜᱼᱟ, ᱚᱱᱟ ᱠᱷᱟᱹᱛᱤᱨ ᱟᱫᱚ ᱵᱟᱹᱧ ᱞᱟᱹᱭ ᱠᱟᱣᱟᱫ ᱢᱮᱭᱟ, ᱤᱫᱤ ᱩᱛᱟᱹᱨᱮᱫ ᱢᱮᱭᱟ᱾ ᱩᱠᱩ ᱩᱠᱩ ᱛᱮ, ᱦᱟᱱᱠᱟ ᱛᱮᱢᱟ ᱜᱟᱹᱰᱤ ᱠᱤᱨᱤᱧ ᱮᱢ ᱢᱮᱛᱟᱫᱤᱧ ᱛᱮ, ᱟᱫᱚ ᱵᱟᱹᱧ ᱫᱟᱲᱮᱭᱟᱜ ᱚᱱᱛᱮ ᱢᱟ᱾ ᱮ ᱪᱟᱸᱫᱚ ᱵᱚᱸᱜᱟ, ᱚᱱᱟ ᱠᱷᱟᱹᱛᱤᱨ ᱜᱮ ᱟᱹᱵᱤᱱ ᱫᱚᱵᱤᱱ ᱯᱟᱦᱟᱨ ᱦᱚᱪᱚᱭᱮᱱᱟ ᱥᱮ? ᱟᱫᱚ ᱯᱟᱦᱟᱨ ᱦᱚᱪᱚᱭᱮᱱᱟ᱾ ᱟᱢ ᱵᱟᱢ ᱞᱟᱹᱭ ᱟᱹᱫᱤᱧᱟ ᱢᱟᱲᱟᱝ ᱨᱮᱢ ᱤᱫᱤᱧᱟ ᱢᱮᱱᱛᱮ, ᱤᱧ ᱵᱟᱦᱨᱮ ᱨᱮᱧ ᱜᱤᱛᱤᱡ ᱠᱚᱜᱼᱟ, ᱤᱧ ᱟᱭᱳ ᱜᱤᱛᱤᱡ ᱠᱟᱱᱟ᱾ ᱟᱫᱚ ᱜᱤᱛᱤᱡ ᱢᱮ᱾ ᱟᱹᱵᱤᱱ ᱜᱮᱵᱤᱱ ᱞᱟᱹᱭ ᱠᱟᱣᱫᱮᱭᱟ, ᱵᱟᱦᱨᱮ ᱨᱮᱵᱤᱱ ᱜᱤᱛᱤᱡ ᱠᱩᱞᱤ ᱫᱚᱧ ᱠᱩᱞᱤ ᱞᱮᱫᱮᱭᱟ, ᱚᱠᱟᱨᱮᱢ ᱜᱤᱛᱤᱡ ᱠᱟᱱᱟ? ᱟᱫᱚ ᱚᱠᱟᱨᱮ ᱜᱤᱛᱤᱡ ᱮ ᱞᱟᱹᱭ ᱟᱹᱫᱤᱧᱟ? ᱵᱟᱦᱨᱮ ᱨᱮᱧ ᱜᱤᱛᱤᱡ ᱞᱮᱱ ᱛᱟᱦᱮᱸᱫ, ᱟᱫᱚ ᱤᱧ ᱟᱭᱳ ᱞᱟᱹᱭᱟ, ᱠᱩᱲᱤ ᱦᱚᱯᱚᱱ ᱟᱨ ᱵᱟᱦᱨᱮ ᱨᱮ ᱵᱮᱥ ᱵᱟᱝ᱾ ᱚᱦᱚ᱾ ᱚᱱᱟᱛᱮ ᱚᱲᱟᱜ ᱨᱮ ᱜᱤᱛᱤᱡ ᱦᱚᱪᱚ ᱞᱤᱫᱤᱧᱟ᱾ ᱮ ᱵᱟᱞᱟ ᱠᱩᱲᱤ, ᱱᱮ ᱨᱮ ᱦᱩᱱᱟᱹᱝ ᱟᱹᱵᱤᱱ ᱞᱤᱧ ᱜᱚᱯᱟᱞ ᱠᱮᱵᱤᱱᱟ ᱦᱩᱱᱟᱹᱝ᱾ ᱪᱮᱫ? ᱱᱮ ᱨᱮ ᱢᱩᱥᱠᱤᱞ ᱪᱟᱵᱟ ᱠᱚᱜᱼᱟ᱾ ᱦᱮᱸ, ᱠᱟᱛᱷᱟ ᱮᱴᱟᱜ ᱥᱮᱱ ᱪᱟᱞᱟᱣ ᱠᱚᱜᱼᱟ᱾ ᱦᱮᱸ᱾ ᱵᱷᱟᱹᱜᱤ ᱫᱚ ᱮᱵᱷᱮᱱ ᱜᱚᱫ ᱱᱟᱵᱤᱱ, ᱵᱟᱠᱷᱟᱱ ᱵᱤᱱ ᱥᱮᱴᱮᱨ ᱠᱚᱜᱼᱟ ᱟᱞᱮ ᱚᱲᱟᱜ ᱨᱮ᱾ ᱟᱫᱚ? ᱴᱷᱤᱠ ᱜᱮᱭᱟ, ᱟᱫᱚ ᱪᱚᱞᱚ, ᱥᱚᱡᱚᱜ ᱢᱮ, ᱤᱫᱤ ᱛᱚᱨᱟ ᱢᱮᱭᱟᱞᱤᱧ᱾ ᱤᱫᱤ ᱛᱚᱨᱟ ᱢᱮ᱾ ᱦᱮᱸ᱾ ᱤᱧ ᱪᱟᱞᱟᱜᱼᱟ, ᱟᱭᱳ᱾ ᱪᱟᱞᱟᱜ ᱵᱟᱠᱷᱟᱱ᱾ ᱪᱟᱞᱟᱜ ᱢᱮ᱾ ᱦᱳᱭ᱾ ᱮ ᱵᱟᱞᱟ ᱠᱩᱲᱤ, ᱟᱞᱚᱵᱤᱱ ᱟᱹᱲᱤᱥᱚᱜᱼᱟ, ᱪᱟᱞᱟᱣ ᱦᱚᱪᱚᱣᱟᱭ ᱵᱤᱱ᱾ ᱜᱟᱹᱰᱤ ᱠᱚᱫᱚ ᱱᱟᱦᱟᱜ ᱞᱤᱧ ᱠᱤᱨᱤᱧ ᱟᱹᱠᱤᱱᱟ, ᱚᱱᱟ ᱠᱟᱛᱷᱟ ᱫᱚ ᱟᱞᱚᱵᱤᱱ ᱪᱤᱱᱛᱟᱹᱭᱟ, ᱵᱚᱨᱚᱝ ᱠᱚᱞᱡᱟ ᱛᱮᱞᱤᱧ ᱟᱹᱠᱷᱨᱤᱧ ᱟᱛᱮᱫ ᱨᱮᱦᱚᱸ ᱟᱹᱠᱤᱱ ᱜᱟᱹᱰᱤᱧ ᱠᱤᱨᱤᱧ ᱟᱹᱠᱤᱱᱟ᱾ ᱦᱮᱸ, ᱛᱟᱨ ᱵᱟᱞᱟ ᱠᱚᱲᱟ, ᱜᱟᱹᱰᱤ ᱠᱚᱫᱚ ᱵᱤᱱ ᱠᱤᱨᱤᱧᱟ ᱥᱮ ᱵᱟᱵᱤᱱ ᱠᱤᱨᱤᱧᱟ ᱱᱟᱜ? ᱛᱤᱥ ᱠᱚᱞᱡᱟ ᱟᱹᱠᱷᱨᱤᱧ ᱟᱛᱮ ᱜᱟᱹᱰᱤ ᱠᱚ ᱠᱤᱨᱤᱧ ᱟᱠᱟᱫ? ᱤᱭᱳ, ᱟᱢ ᱫᱚ ᱪᱮᱫᱟᱜ ᱚᱱᱠᱟ ᱫᱚᱢ ᱩᱭᱦᱟᱹᱨᱚᱜ ᱠᱟᱱᱟ ᱞᱟᱹᱭ ᱢᱮᱥᱮ? ᱞᱟᱹᱭ ᱠᱮᱜᱼᱟ ᱠᱤᱱ ᱯᱟᱨᱟ ᱜᱟᱹᱰᱤ ᱦᱟᱸᱜ ᱠᱤᱱ ᱠᱤᱨᱤᱧᱟ, ᱠᱷᱟᱹᱞᱤ ᱜᱟᱹᱰᱤ ᱨᱮᱜᱮ ᱛᱟᱢ ᱢᱚᱱᱮ ᱟᱢ ᱢᱟ᱾ ᱥᱟᱹᱨᱤᱜᱮ, ᱤᱧ ᱵᱟᱵᱟ ᱫᱚ ᱥᱟᱹᱨᱤᱜᱮ ᱞᱟᱹᱭᱮᱜᱼᱟᱭ, ᱠᱤᱨᱤᱧ ᱩᱛᱟᱹᱨ ᱟᱹᱞᱤᱧᱟᱭ ᱦᱟᱸᱜ ᱜᱟᱹᱰᱤ᱾ ᱤᱧ ᱵᱟᱵᱟ ᱮᱠᱟᱣᱩᱱᱴ ᱨᱮ ᱢᱤᱫ ᱫᱤᱱᱤᱧ ᱧᱮᱞ ᱞᱮᱜᱼᱟ, ᱟᱹᱰᱤ ᱜᱟᱱ ᱴᱟᱠᱟᱭ ᱫᱚᱦᱚ ᱡᱟᱣᱨᱟ ᱠᱟᱜᱼᱟᱭ᱾ ᱥᱟᱹᱨᱤ? ᱦᱳᱭ, ᱟᱹᱰᱤ ᱰᱷᱮᱨ ᱴᱟᱠᱟ, ᱚᱱᱟ ᱫᱚ ᱟᱹᱰᱤ ᱥᱮᱫᱟᱭ ᱠᱷᱚᱡ ᱚᱱᱟ ᱵᱟᱪᱠᱚᱢ ᱟᱹᱠᱷᱨᱤᱧ ᱯᱩᱭᱥᱟᱹ ᱠᱚ᱾ ᱟᱪᱪᱷᱟ᱾ ᱦᱮᱸ, ᱛᱟᱯᱚᱨᱮ ᱱᱚᱜᱼᱚᱭ ᱡᱮ ᱡᱟᱦᱟᱱᱟᱜ ᱠᱚᱜᱮ ᱟᱹᱠᱷᱨᱤᱧᱟᱭ ᱫᱟᱨᱮ ᱠᱚ, ᱦᱮᱸ, ᱛᱟᱯᱚᱨᱮ ᱦᱩᱲᱩ ᱟᱹᱠᱷᱨᱤᱧ ᱯᱩᱭᱥᱟᱹ ᱠᱚ, ᱡᱷᱚᱛᱚᱭ ᱫᱚᱦᱚ ᱡᱟᱣᱨᱟ ᱠᱟᱜᱼᱟᱭ ᱵᱮᱝᱠ ᱨᱮ᱾ ᱡᱚᱠᱷᱚᱱ ᱢᱤᱢᱤᱫ ᱫᱤᱱᱮ ᱚᱰᱚᱠᱟᱭ, ᱟᱫᱚᱧ ᱧᱮᱞ ᱵᱟᱲᱟᱭ ᱜᱮᱭᱟ᱾ ᱵᱷᱟᱹᱱᱰᱤᱞ ᱵᱷᱟᱹᱱᱰᱤᱞ᱾ ᱵᱷᱟᱹᱱᱰᱤᱞ ᱵᱷᱟᱹᱱᱰᱤᱞ ᱫᱚ ᱪᱤᱠᱟᱹᱛᱮ ᱧᱮᱞᱚᱜᱼᱟ ᱮᱠᱟᱣᱩᱱᱴ ᱨᱮᱫᱚ? ᱚᱸᱰᱮ ᱚᱞ ᱟᱠᱟᱱᱟ, ᱚᱞ ᱠᱚᱜᱼᱟ, ᱱᱟᱛᱮ ᱠᱷᱩᱵ ᱰᱷᱮᱨ ᱥᱩᱱ ᱞᱟᱜᱟᱣ ᱠᱚᱜᱼᱟ, ᱵᱩᱡᱷᱟᱹᱣ? ᱥᱟᱹᱨᱤ? ᱟᱫᱚ ᱟᱹᱰᱤ ᱰᱷᱮᱨ ᱴᱟᱠᱟ ᱢᱮᱱᱟᱜᱼᱟ, ᱚᱱᱟ ᱦᱟᱸᱜ, ᱮ ᱵᱟ, ᱚᱱᱟ ᱜᱮ ᱦᱟᱸᱜ ᱚᱰᱚᱠ ᱟᱹᱞᱤᱧ ᱢᱮ, ᱦᱳᱭ᱾ ᱮᱭ, ᱟᱞᱚᱢ ᱪᱤᱱᱛᱟᱹᱭᱟ, ᱧᱮᱞ ᱢᱮᱥᱮ ᱛᱤᱱᱟᱹᱜ ᱪᱚᱨᱚᱠ ᱮ ᱞᱟᱹᱭᱮᱜᱼᱟ᱾ ᱚᱱᱟ ᱛᱮᱜᱮ ᱦᱟᱸᱜ ᱜᱟᱹᱰᱤ ᱠᱤᱨᱤᱧ ᱟᱹᱞᱤᱧ ᱢᱮ᱾ ᱟᱨ ᱡᱚᱛᱚ ᱦᱚᱲ ᱤᱱᱟᱹ ᱠᱷᱟᱡ ᱜᱟᱹᱰᱤ ᱛᱮᱵᱚᱱ ᱫᱟᱬᱟ ᱵᱟᱲᱟᱭᱟ, ᱡᱟᱦᱟᱸ ᱛᱤᱥ ᱟᱢ ᱦᱚᱸ ᱰᱟᱠᱛᱚᱨ ᱠᱷᱟᱱᱟ ᱠᱚᱧ ᱤᱫᱤ ᱵᱟᱲᱟ ᱢᱮᱭᱟ, ᱟᱨ ᱟᱹᱞᱤᱧ ᱫᱚ ᱦᱟᱸᱜ ᱱᱟᱹᱭᱦᱟᱹᱨ ᱠᱚ ᱜᱟᱹᱰᱤ ᱛᱮᱜᱮᱞᱤᱧ ᱦᱤᱡᱩᱜᱼᱟ᱾ ᱦᱳᱭ᱾ ᱠᱤᱨᱤᱧ ᱜᱮᱭᱟ ᱦᱟᱸᱜ ᱤᱧ ᱵᱟᱵᱟ ᱫᱚ᱾ ᱦᱟᱯᱮ ᱥᱮ, ᱤᱧ ᱧᱮᱞᱮᱫ ᱯᱮ ᱦᱟᱸᱜ, ᱛᱤᱥ ᱯᱮ ᱠᱤᱨᱤᱧᱟ ᱚᱱᱟ ᱜᱟᱹᱰᱤ? ᱵᱟᱝᱟ, ᱵᱟᱱᱟ ᱠᱚᱲᱟ ᱠᱤᱨᱤᱧᱟ ᱞᱮ, ᱚᱱᱟ ᱮ, ᱠᱤᱨᱤᱧᱟ᱾ ᱦᱳᱭ᱾ ᱠᱤᱨᱤᱧᱟ, ᱞᱟᱹᱭ ᱢᱟᱯᱮ ᱞᱟᱹᱭᱮᱫ ᱱᱟ᱾ ᱮ ᱵᱟ, ᱚᱠᱟᱢ ᱢᱟᱲᱟᱝᱟ? ᱟᱹᱞᱤᱧᱟᱜ ᱵᱟᱦᱟ ᱥᱟᱶ ᱢᱟᱲᱟᱝᱟᱢ ᱥᱮ ᱜᱟᱹᱰᱤ ᱢᱟᱲᱟᱝᱮᱢ ᱠᱤᱨᱤᱧᱟ? ᱵᱟᱝᱟ, ᱢᱟᱲᱟᱝ ᱤᱧ ᱵᱟᱦᱟ ᱥᱟᱶ ᱠᱟᱱᱟ, ᱡᱟᱦᱟᱸ ᱞᱮᱠᱟ ᱮᱴᱟᱜ, ᱢᱟᱱᱮ, ᱟᱹᱛᱩ ᱠᱚᱲᱟ ᱪᱮᱸᱜᱷᱟ ᱵᱟᱢ ᱵᱟᱲᱟᱭᱟ, ᱟᱹᱣᱨᱤ ᱥᱟᱝᱠᱷᱟ ᱠᱚ ᱦᱚᱨᱚᱜ ᱨᱮᱫᱚ ᱱᱚᱡᱚᱨ ᱞᱟᱜᱟᱜᱼᱟ᱾ ᱦᱳᱭ, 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 ᱴᱷᱤᱠ ᱠᱟᱛᱷᱟ᱾ ᱯᱮᱲᱟ ᱠᱩᱲᱤ ᱢᱮᱱᱛᱮ ᱠᱚ ᱴᱷᱤᱠ ᱠᱟᱛᱷᱟ᱾ ᱦᱳᱭ᱾ ᱟᱢ ᱟᱭᱳ ᱴᱷᱮᱱ ᱟᱹᱰᱤ ᱡᱳᱨ ᱠᱚ ᱟᱹᱪᱩᱨᱚᱜ ᱦᱳᱭ, ᱦᱳᱭ᱾ ᱵᱚᱠᱚᱧ ᱠᱚᱲᱟ ᱴᱷᱤᱠ ᱠᱟᱛᱷᱟ, ᱴᱷᱤᱠ ᱠᱟᱛᱷᱟ᱾ ᱦᱳᱭ ᱵᱟ, ᱱᱤᱛᱚᱜ ᱫᱚ ᱠᱩᱥᱤᱧ ᱵᱩᱡᱷᱟᱹᱣ ᱠᱮᱫᱟ᱾ ᱭᱟ, ᱵᱟᱲᱟ, ᱵᱟᱲᱟ᱾ ᱦᱮᱸ? ᱪᱮᱫ ᱭᱟ, ᱥᱟᱹᱲᱩ ᱠᱩᱧ? ᱦᱮᱸ? ᱭᱟ, ᱪᱤᱠᱟᱹ ᱠᱟᱱᱟ? ᱠᱟᱱᱟ? ᱭᱟ, ᱭᱟ, ᱩᱱᱤ ᱥᱮᱛᱟ ᱯᱩᱞᱤᱥ ᱛᱟᱢᱟ ᱞᱟᱜᱟ ᱠᱤᱫᱤᱧ ᱫᱚ᱾ ᱟᱫᱚ ᱚᱠᱟᱛᱮᱢ ᱫᱟᱹᱲ ᱠᱟᱜ ᱟᱢ ᱫᱚ ᱟᱠᱟ ᱯᱟᱠᱟ ᱫᱚ? ᱭᱟ, ᱚᱠᱟᱛᱮ, ᱭᱟ, ᱟᱹᱵᱤᱱ ᱴᱷᱮᱱ ᱜᱮ ᱦᱤᱡᱩᱜ ᱠᱟᱱᱟ᱾ ᱟᱢ ᱢᱟᱧ ᱢᱮᱛᱟᱜ ᱢᱮ ᱛᱟᱦᱮᱸ ᱛᱚ, ᱦᱟᱱᱟ ᱠᱩᱞᱦᱤ ᱢᱩᱪᱟᱹᱫ ᱥᱮᱫ ᱨᱮᱢ ᱛᱤᱸᱜᱩ ᱦᱟᱛᱟᱲᱚᱜᱼᱟ, ᱟᱹᱞᱤᱧ ᱞᱤᱧ ᱤᱫᱤ ᱥᱮᱴᱮᱨ ᱞᱮᱠᱷᱟᱱ ᱦᱟᱸᱜ ᱵᱚᱱ ᱥᱮᱱᱚᱜᱼᱟ᱾ ᱭᱟ, ᱭᱟ, ᱡᱚᱨᱟ ᱜᱮ ᱚᱱᱟ ᱛᱮᱜᱮ ᱞᱤᱧ ᱛᱤᱸᱜᱩ ᱛᱚᱨᱟ ᱞᱮᱱᱟ᱾ ᱤᱧ ᱫᱚ ᱵᱤᱱ ᱦᱚᱨᱦᱚ ᱦᱚᱪᱚ ᱠᱟᱹᱫᱤᱧ ᱛᱮ᱾ ᱪᱷᱤ, ᱞᱟᱡᱟᱣ ᱵᱟᱭ ᱵᱩᱡᱷᱟᱹᱣ ᱮᱱ᱾ ᱵᱷᱩᱞᱤ ᱥᱮᱛᱟ ᱴᱷᱮᱱᱮᱢ ᱠᱩᱫᱟᱹᱣ ᱦᱚᱪᱚᱭᱮᱱᱟ᱾ ᱭᱟ, ᱦᱳ᱾ ᱤᱥ, ᱪᱮᱫ ᱤᱧ ᱢᱮᱛᱟᱢᱟ ᱟᱢ ᱫᱚ? ᱴᱷᱤᱠ ᱜᱮᱭᱟ, ᱪᱟᱞᱟᱜ ᱟᱵᱚᱱ᱾ ᱪᱟᱞᱟᱜ ᱟᱵᱚᱱ᱾ ᱮᱠᱞᱟ ᱫᱚ ᱯᱟᱲᱟᱣ ᱠᱮᱫᱟᱢ ᱵᱟ? ᱦᱮᱸ? ᱯᱟᱲᱟᱣ ᱠᱮᱫᱟᱢ᱾ ᱯᱟᱲᱟᱣ ᱠᱤᱫᱟᱹᱧ, ᱛᱤᱱᱟᱹᱜ ᱱᱚᱰᱮ ᱢᱚᱦᱟᱵᱷᱟᱨᱚᱛ ᱠᱚ ᱦᱩᱭᱱᱟ, ᱵᱟᱢ ᱴᱷᱤᱠᱟᱹ? ᱪᱮᱫ ᱠᱚ ᱪᱤᱠᱟᱹᱭᱮᱱᱟ? ᱟᱹᱞᱤᱧ ᱫᱚ ᱟᱨᱚ ᱢᱤᱢᱤᱫ ᱫᱷᱟᱣ ᱚᱫᱷᱟᱣ ᱠᱚᱞᱤᱧ ᱯᱟᱲᱟᱣᱱᱟ᱾ ᱢᱟᱱᱮ, ᱵᱟᱹᱦᱩ ᱢᱤᱫᱴᱮᱡ, ᱱᱩᱭ ᱟᱡ ᱟᱭᱳ ᱞᱤᱧ ᱜᱚᱜ ᱵᱟᱲᱟᱭ ᱠᱟᱱ ᱛᱟᱦᱮᱸᱫ᱾ ᱜᱚᱜ ᱤᱫᱤᱭᱮ ᱠᱟᱱ ᱛᱟᱦᱮᱸᱫ ᱟᱹᱞᱤᱧ, ᱵᱩᱡᱷᱟᱹᱣ᱾ ᱤᱧ ᱟᱭᱳ ᱠᱤᱱ ᱠᱩᱥᱤ ᱠᱟᱣᱫᱮᱭᱟ᱾ ᱭᱟ, ᱚᱱᱠᱟ ᱟᱠᱟᱫ ᱵᱤᱱ᱾ ᱟᱫᱚ ᱚᱱᱠᱟ ᱜᱮ ᱨᱚᱯᱚᱲ ᱠᱟᱱᱟ ᱥᱮ, ᱠᱩᱲᱤ ᱦᱚᱯᱚᱱ ᱦᱚᱸ ᱵᱟᱹᱵᱤᱱ ᱵᱟᱲᱟᱭᱟ᱾ ᱭᱟ, ᱟᱫᱚ ᱵᱷᱤᱛᱤᱨ ᱨᱮᱵᱤᱱ ᱞᱟᱹᱭ ᱠᱟᱱᱟ, ᱭᱟ, ᱵᱟᱲᱟᱭ, ᱵᱟᱲᱟᱭ ᱟᱫᱚ ᱛᱮᱜᱮ ᱵᱟᱲᱟᱭ ᱟᱫᱚ ᱛᱩᱞᱩᱡ ᱜᱮ ᱟᱫᱚ ᱱᱩᱭ ᱵᱷᱤᱛᱤᱨ ᱨᱮ ᱜᱤᱛᱤᱡ ᱟᱭ ᱢᱮᱱᱛᱮ ᱫᱚ ᱚᱠᱚᱭ ᱵᱟᱲᱟᱭᱟ? ᱦᱮᱸ, ᱟᱫᱚ ᱪᱤᱱᱤ ᱢᱮᱱᱛᱮ ᱵᱩᱞᱩᱝ ᱵᱤᱱ ᱮᱢ᱾ ᱪᱚᱞᱚ ᱵᱚᱱ, ᱪᱚᱞᱚ ᱵᱚᱱ᱾ ᱟᱪᱪᱷᱟ᱾ ᱭᱟ, ᱟᱸᱡᱚᱢ ᱢᱮ, ᱦᱮᱸ᱾ ᱭᱟ, ᱟᱢ ᱢᱟᱢ ᱯᱟᱲᱟᱣᱟ᱾ ᱦᱮᱸ᱾ ᱟᱫᱚ ᱤᱧ ᱫᱚ, ᱵᱟᱠᱷᱟᱱ ᱪᱮᱫ ᱤᱧ ᱢᱮᱱᱮᱫᱼᱟ? ᱦᱮᱸ, ᱦᱮᱸ᱾ ᱭᱟ, ᱩᱱᱤ ᱜᱚᱲᱚᱢ ᱵᱩᱰᱷᱤ ᱛᱮᱱᱟᱜ ᱤᱧ ᱞᱟᱹᱭ᱾ ᱟᱫᱚ ᱛᱷᱤᱨ ᱠᱚᱜ ᱢᱮᱥᱮ᱾ ᱞᱟᱡᱟᱣ ᱫᱚᱢ ᱵᱩᱡᱷᱟᱹᱣᱮᱫᱼᱟ ᱥᱮ ᱵᱟᱝ? ᱞᱟᱡᱟᱣ ᱫᱚᱢ ᱵᱩᱡᱷᱟᱹᱣᱮᱫᱼᱟ ᱥᱮ ᱵᱟᱝ? ᱤᱧ ᱟᱭᱳ ᱠᱟᱱᱟ ᱥᱮ? ᱟᱫᱚ ᱟᱡ ᱤᱧ ᱠᱩᱞᱤ ᱞᱮᱠᱷᱟᱱ ᱢᱟᱱᱮ, ᱦᱳᱭ, ᱢᱟᱱᱮ ᱟᱡ ᱛᱷᱨᱩ ᱛᱮ ᱟᱨ ᱚᱠᱚᱭ ᱠᱚ ᱡᱩᱫᱤ ᱢᱮᱱᱟᱜ ᱠᱚᱣᱟ, ᱭᱟ, ᱦᱳᱭ᱾ ᱚᱱᱟ ᱞᱟᱹᱭ ᱥᱟᱱᱟᱭᱮ ᱠᱟᱱᱟ᱾ ᱦᱳᱭ, ᱟᱫᱚ ᱚᱱᱠᱟ ᱵᱟᱹᱠᱤᱱ ᱞᱟᱹᱭᱟ? ᱟᱨᱦᱚᱸ ᱢᱮᱱᱟᱜ ᱠᱚᱣᱟ, ᱤᱨᱤᱞᱤᱧ ᱠᱩᱲᱤ ᱠᱚ ᱢᱮᱱᱟᱜ ᱠᱚᱣᱟ? ᱦᱮᱸ, ᱢᱮᱱᱟᱜ ᱠᱚᱜᱮᱭᱟ, ᱩᱱᱠᱩ ᱫᱚ ᱯᱚᱨᱮ ᱛᱮᱵᱚᱱ ᱧᱮᱞ ᱠᱚᱣᱟ᱾ ᱚ ᱦᱚ, ᱢᱮᱱᱟᱜ ᱠᱚᱜᱮᱭᱟ᱾ ᱦᱳᱭ, ᱮ ᱵᱟᱞᱟ ᱠᱩᱲᱤ, ᱟᱫᱚ ᱢᱤᱫᱴᱤᱡ ᱢᱟ ᱦᱩᱭᱮᱱᱟ, ᱟᱨ ᱢᱤᱫᱴᱤᱡ ᱧᱟᱢᱟᱭ ᱵᱤᱱ, ᱦᱳᱭ, ᱧᱟᱢᱟᱭ ᱵᱤᱱ, ᱧᱟᱢᱟᱭ᱾ ᱡᱚᱴᱟᱣ ᱡᱚᱴᱟᱣ ᱠᱤᱱ ᱫᱟᱬᱟᱱ ᱦᱳᱭ, ᱠᱟᱱᱟ᱾ ᱴᱷᱤᱠ ᱜᱮᱭᱟ, ᱦᱳᱭ, ᱴᱷᱤᱠ ᱜᱮᱭᱟ᱾ ᱟᱫᱚ ᱠᱤᱱ ᱵᱷᱮᱜᱟᱨᱚᱜᱼᱟ᱾ ᱦᱳᱭ᱾ ᱮ, ᱢᱟ ᱛᱚᱵᱮ ᱤᱧ ᱪᱟᱞᱟᱜ ᱠᱟᱱᱟ᱾ ᱟᱭᱳ ᱵᱟᱵᱟ᱾ ᱦᱳᱭ, ᱟᱫᱚ ᱛᱤᱱᱟᱹᱜ ᱫᱤᱱ ᱤᱧ ᱜᱟᱹᱫᱩᱨ ᱵᱟᱲᱟᱜᱼᱟ? ᱦᱳᱭ, ᱚᱱᱟ ᱴᱷᱤᱠ ᱜᱮᱭᱟ᱾ ᱧᱟᱢ ᱠᱟᱱᱟ ᱵᱚ᱾ ᱦᱳᱭ᱾ ᱠᱟᱯᱲᱟ ᱧᱟᱢᱟᱭ ᱵᱤᱱ ᱟᱫᱚ᱾ ᱜᱟᱹᱫᱩᱨ ᱜᱟᱹᱫᱩᱨ ᱛᱮ ᱯᱩᱫᱩᱨ ᱪᱟᱵᱟᱭᱮᱱᱟ᱾ ᱦᱤᱡᱩᱜ